ᱛᱚ ᱤᱧ ᱫᱚ ᱮᱱᱛᱮ ᱯᱩᱨᱟᱹ ᱤᱨᱪᱤ ᱜᱤᱰᱤ, ᱮᱱᱛᱮ ᱯᱩᱨᱟᱹ ᱠᱚ ᱫᱟᱞ ᱛᱟᱣᱟ ᱠᱤᱫᱤᱧᱟ, ᱤᱨᱪᱤ ᱜᱤᱰᱤ ᱠᱟᱸᱫᱟ ᱱᱟᱥᱟ ᱠᱤᱫᱤᱧᱟ ᱠᱚ ᱩᱱᱠᱩ ᱡᱚᱛᱚ ᱦᱚᱲ, ᱡᱚᱛᱚ ᱠᱚᱲᱟ ᱢᱤᱞᱮ ᱛᱮ ᱜᱚᱴᱟ ᱵᱚᱦᱚᱜ ᱠᱚᱨᱮ, ᱫᱮᱭᱟ ᱠᱚᱨᱮ, ᱯᱩᱨᱟᱹ ᱡᱟᱸᱜᱟ ᱠᱚᱨᱮ ᱮᱱᱛᱮ ᱚᱛᱟ ᱜᱤᱛᱤᱡ ᱠᱟᱛᱮ ᱨᱮᱦᱚᱸ ᱠᱚ ᱥᱩᱴ ᱠᱚ ᱥᱩᱴᱤᱧ ᱠᱟᱱᱟ, ᱜᱩᱵᱤ ᱦᱚᱸᱠᱚ ᱜᱩᱵᱤᱫᱤᱧ ᱠᱟᱱᱟ᱾ ᱟᱪᱪᱷᱟ, ᱚᱛᱟ ᱜᱤᱛᱤᱡ ᱠᱟᱜ ᱢᱮᱭᱟ ᱠᱚ? ᱦᱮᱸ᱾ ᱟᱪᱪᱷᱟ᱾ ᱚᱛᱟ ᱜᱤᱛᱤᱡ ᱠᱟᱱᱟ, ᱜᱩᱵᱤᱫᱤᱧ ᱠᱟᱱᱟ ᱠᱚ, ᱛᱟᱭᱱᱚᱢ ᱛᱮ ᱤᱧᱟᱹᱜ ᱡᱩᱨᱤ ᱫᱚ ᱤᱧ ᱵᱟᱧᱪᱟᱣ ᱞᱟᱹᱜᱤᱫ ᱦᱮᱡ ᱮᱱᱟ᱾ ᱟᱫᱚ ᱤᱧ ᱵᱟᱧᱪᱟᱣ ᱞᱟᱹᱜᱤᱫ ᱦᱮᱡ ᱮᱱ ᱠᱷᱟᱡ ᱫᱚ ᱩᱱᱤ ᱯᱟᱹᱨᱤ ᱠᱚ ᱥᱟᱵ ᱠᱮᱫᱮᱭᱟ᱾ ᱟᱪᱪᱷᱟ, ᱩᱱᱤ ᱠᱚ ᱥᱟᱵ ᱠᱮᱫᱮᱭᱟ? ᱩᱱᱤ ᱠᱚ ᱥᱟᱵ ᱠᱮᱫᱮᱭᱟ᱾ ᱛᱚ ᱤᱧᱤᱧ ᱫᱟᱹᱲ ᱟᱹᱜᱩ ᱠᱮᱫᱟ, ᱢᱳᱵᱟᱭᱤᱞ ᱤᱧ ᱠᱚ ᱮᱢᱟᱫᱤᱧᱟᱹ, ᱟᱨ ᱤᱧ ᱮᱢᱟᱫᱤᱧ ᱠᱷᱟᱡ ᱤᱧ ᱯᱟᱹᱨᱤ ᱠᱚ ᱫᱟᱞ ᱠᱤᱫᱤᱧᱟ, ᱟᱨ ᱱᱚᱣᱟ ᱠᱚᱨᱮ ᱱᱚᱸᱰᱮ ᱠᱚ ᱪᱤᱨᱟᱹ ᱠᱮᱫ ᱛᱤᱧᱟᱹ ᱱᱟᱭᱴᱤ ᱠᱚ, ᱟᱨ ᱩᱥᱠᱮ ᱵᱟᱫ ᱱᱚᱸᱰᱮ ᱯᱷᱤᱨ ᱟᱨᱦᱚᱸ ᱫᱮᱭᱟ ᱥᱮᱫ ᱨᱮ, ᱟᱨ ᱠᱚ ᱛᱟᱣᱟᱜ ᱠᱤᱫᱤᱧᱟ ᱚᱛ ᱨᱮ, ᱞᱚᱥᱚᱫ ᱠᱷᱮᱛ ᱨᱮ, ᱟᱨ ᱵᱚᱦᱚᱜ ᱠᱚ ᱯᱩᱨᱟᱹ ᱠᱚ ᱨᱟᱪᱟᱜ ᱠᱟᱫᱤᱧᱟ᱾ ᱡᱚᱦᱟᱨ ᱥᱟᱱᱟᱢ ᱫᱤᱥᱚᱢ ᱦᱚᱲ ᱠᱚ, ᱟᱨ ᱚᱱᱛᱚᱨ ᱟᱹᱨᱥᱤ ᱛᱮᱦᱮᱧ ᱮ ᱥᱚᱦᱚᱨ ᱥᱮᱴᱮᱨ ᱮᱱᱟ ᱢᱤᱫ ᱠᱷᱚᱵᱚᱨ ᱤᱫᱤ ᱠᱟᱛᱮ᱾ ᱟᱨ ᱡᱟᱦᱟᱸ ᱡᱟᱭᱜᱟ ᱨᱮ ᱥᱮᱴᱮᱨ ᱟᱠᱟᱱᱟ, ᱚᱱᱟ ᱫᱚ ᱠᱟᱱᱟ ᱜᱚᱰᱰᱟ ᱡᱮᱞᱟ ᱨᱮᱱᱟᱜ ᱢᱟᱦᱜᱟᱢᱟ ᱯᱨᱚᱠᱷᱚᱸᱰ ᱚᱱᱛᱚᱨᱜᱚᱛ ᱨᱮ ᱡᱟᱦᱟᱸ ᱵᱷᱟᱜᱟᱵᱟᱸᱫᱷ ᱟᱛᱳ ᱦᱩᱭᱩᱜ ᱠᱟᱱᱟ᱾ ᱟᱨ ᱚᱱᱟ ᱵᱷᱟᱜᱟᱵᱟᱸᱫᱷ ᱟᱛᱳ ᱨᱮᱜᱮ ᱢᱤᱫ ᱠᱷᱚᱵᱚᱨ ᱤᱫᱤ ᱠᱟᱛᱮ ᱛᱮᱦᱮᱧ ᱚᱱᱛᱚᱨ ᱟᱹᱨᱥᱤ ᱟᱯᱮ ᱥᱟᱢᱟᱝ ᱨᱮ ᱥᱚᱦᱚᱨ ᱥᱮᱴᱮᱨ ᱟᱠᱟᱱᱟ᱾ ᱟᱨ ᱱᱚᱰᱮᱱᱟᱜ ᱱᱚᱣᱟ ᱡᱟᱹᱢᱤᱱᱤ ᱥᱛᱚᱨ ᱨᱮᱭᱟᱜ ᱱᱚᱰᱮ ᱡᱟᱹᱢᱤᱱᱤ ᱢᱩᱫᱽᱫᱟ ᱪᱮᱫ ᱠᱟᱱᱟ, ᱱᱚᱰᱮ ᱪᱮᱫ ᱪᱤᱠᱟᱹᱣ ᱟᱠᱟᱱᱟ, ᱪᱮᱫ ᱜᱷᱚᱴᱱᱟ ᱦᱩᱭ ᱟᱠᱟᱱᱟ, ᱱᱚᱰᱮᱱᱟᱜ ᱚᱲᱮ ᱚᱲᱯᱟ ᱛᱮᱦᱮᱧ ᱚᱱᱛᱚᱨ ᱟᱹᱨᱥᱤ ᱟᱯᱮ ᱩᱫᱩᱜ ᱥᱚᱫᱚᱨ ᱯᱮᱭᱟ᱾ ᱡᱟᱦᱟᱸ ᱫᱚ ᱟᱵᱚ ᱵᱚᱱ ᱵᱟᱲᱟᱭ ᱜᱮᱭᱟ, ᱟᱵᱚ ᱛᱟᱞᱟᱨᱮ, ᱟᱵᱚ ᱟᱹᱫᱤᱵᱟᱹᱥᱤ ᱠᱚ ᱛᱟᱞᱟᱨᱮ ᱡᱟᱜᱟ ᱡᱩᱢᱤ ᱤᱫᱤ ᱠᱟᱛᱮ ᱟᱹᱰᱤ ᱩᱛᱟᱹᱨ ᱚᱱᱠᱟᱱᱟᱜ ᱡᱷᱟᱢᱮᱞᱟ ᱥᱮ ᱟᱹᱰᱤ ᱩᱛᱟᱹᱨ ᱵᱤᱵᱟᱫ ᱚᱱᱠᱟᱱᱟᱜ ᱪᱟᱞᱟᱜ ᱠᱟᱱᱟ, ᱡᱟᱦᱟᱸ ᱫᱚ ᱧᱮᱞ ᱠᱮᱭᱟ ᱵᱷᱟᱹᱭ ᱜᱩᱛᱤᱭᱟᱹ ᱨᱮ ᱩᱰᱩᱠ ᱫᱩᱣᱟᱹᱨ ᱨᱮ, ᱟᱨ ᱵᱷᱟᱹᱭ ᱜᱩᱛᱤᱭᱟᱹ ᱨᱮᱦᱚᱸ ᱟᱹᱰᱤ ᱩᱛᱟᱹᱨ ᱱᱚᱣᱟ ᱡᱟᱹᱢᱤᱱᱤ ᱵᱤᱵᱟᱫ ᱪᱟᱞᱟᱜ ᱠᱟᱱᱟ᱾ ᱢᱮᱱᱠᱷᱟᱱ ᱛᱮᱦᱮᱧ ᱱᱚᱣᱟ ᱵᱷᱟᱜᱟᱵᱟᱸᱫᱷ ᱟᱛᱳ ᱨᱮ ᱡᱟᱦᱟᱸ ᱡᱟᱹᱢᱤᱱᱤ ᱵᱤᱵᱟᱫ ᱤᱫᱤ ᱠᱟᱛᱮ ᱚᱱᱠᱟᱱᱟᱜ ᱪᱮᱫ ᱜᱷᱚᱴᱱᱟ ᱦᱩᱭᱱᱟ, ᱡᱟᱦᱟᱸ ᱫᱚ ᱟᱵᱚ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱫᱚ ᱱᱚᱰᱮ ᱫᱚ ᱟᱵᱚ ᱵᱷᱟᱹᱭ ᱜᱩᱛᱤᱭᱟᱹ ᱵᱟᱝ ᱠᱟᱛᱮ, ᱡᱟᱦᱟᱸ ᱯᱟᱱᱛᱮ ᱵᱟᱲᱜᱮ ᱵᱟᱝ ᱠᱟᱛᱮ, ᱡᱟᱦᱟᱸ ᱩᱰᱩᱠ ᱫᱩᱣᱟᱹᱨ ᱵᱟᱝ ᱠᱟᱛᱮ ᱛᱮᱦᱮᱧ ᱡᱟᱦᱟᱸ ᱫᱚ ᱢᱮᱱ ᱠᱮᱭᱟ ᱯᱚᱨ ᱡᱟᱹᱛ ᱥᱟᱶ ᱱᱚᱝᱠᱟᱱᱟᱜ ᱜᱷᱚᱴᱱᱟ ᱜᱷᱚᱴᱟᱣᱱᱟ, ᱡᱟᱦᱟᱸ ᱩᱱᱠᱩ ᱥᱟᱶ ᱡᱟᱹᱢᱤᱱᱤ ᱵᱤᱵᱟᱫ ᱠᱟᱨᱚᱱ ᱛᱮ ᱛᱮᱦᱮᱧ ᱱᱚᱣᱟ ᱟᱛᱳ ᱨᱮ, ᱡᱟᱦᱟᱸ ᱵᱷᱟᱜᱟᱵᱟᱸᱫᱷ ᱟᱛᱳ ᱨᱮ ᱛᱮᱦᱮᱧᱟᱜ ᱱᱚᱝᱠᱟᱱᱟᱜ ᱜᱷᱚᱴᱱᱟ ᱜᱷᱚᱴᱟᱣᱱᱟ᱾ ᱡᱟᱦᱟᱸ ᱜᱷᱚᱴᱱᱟ ᱜᱷᱚᱴᱟᱣᱱᱟ, ᱚᱱᱟ ᱵᱟᱨᱮᱛᱮ ᱛᱮᱦᱮᱧ ᱟᱯᱮ ᱥᱟᱢᱟᱝ ᱨᱮ ᱛᱮᱦᱮᱧ ᱚᱱᱛᱚᱨ ᱟᱹᱨᱥᱤ ᱥᱚᱦᱚᱨ ᱥᱮᱴᱮᱨ ᱮᱱᱟ᱾ ᱟᱨ ᱛᱮᱦᱮᱧᱟᱜ ᱱᱚᱰᱮᱱᱟᱜ ᱡᱟᱦᱟᱸ ᱜᱷᱚᱴᱱᱟ ᱢᱩᱞ ᱠᱟᱛᱷᱟ ᱥᱮ ᱱᱚᱰᱮᱱᱟᱜ ᱪᱮᱫ ᱪᱤᱠᱟᱹᱭᱮᱱᱟ, ᱪᱮᱫ ᱜᱷᱚᱴᱱᱟ ᱦᱩᱭᱱᱟ, ᱱᱚᱰᱮᱱᱟᱜ ᱚᱲᱮ ᱚᱲᱯᱟ ᱟᱯᱮ ᱩᱫᱩᱜ ᱥᱚᱫᱚᱨ ᱟᱵᱚᱱᱟ, ᱥᱮ ᱥᱟᱞᱟ ᱵᱟᱪᱷᱟᱣ ᱠᱟᱛᱮ ᱥᱮ ᱜᱚᱥᱮᱡ ᱠᱟᱛᱮ ᱩᱫᱩᱜ ᱥᱚᱫᱚᱨ ᱟᱵᱚᱱᱟ᱾ ᱛᱚ ᱫᱮᱞᱟ ᱱᱚᱰᱮᱱᱟᱜ ᱠᱟᱛᱷᱟ ᱟᱵᱚ ᱵᱟᱲᱟᱭ ᱞᱟᱹᱜᱤᱫ ᱱᱚᱰᱮᱱᱟᱜ ᱪᱮᱫ ᱜᱷᱚᱴᱚᱱᱟ ᱜᱷᱚᱴᱟᱣ ᱞᱮᱱᱟ, ᱩᱱᱤ ᱥᱟᱶ, ᱡᱟᱦᱟᱸᱭ ᱥᱟᱶ ᱜᱷᱚᱴᱚᱱᱟ ᱦᱩᱭ ᱞᱮᱱᱟ, ᱩᱱᱤ ᱥᱟᱶ ᱧᱟᱯᱟᱢ ᱠᱟᱛᱮ ᱱᱚᱰᱮᱱᱟᱜ ᱠᱟᱛᱷᱟ ᱵᱟᱲᱟᱭ ᱞᱟᱹᱜᱤᱫ ᱮ ᱠᱩᱨᱩᱢᱩᱴᱩᱭᱟ᱾ ᱛᱚ ᱵᱟᱹᱵᱩ, ᱡᱚᱦᱟᱨ ᱜᱮ᱾ ᱦᱮᱸ, ᱡᱚᱦᱟᱨ ᱜᱮ᱾ ᱛᱚ ᱡᱚᱛᱚ ᱠᱷᱚᱡ ᱞᱟᱦᱟᱨᱮ ᱱᱚᱜᱼᱚᱭ ᱦᱟᱸᱜ ᱫᱤᱥᱚᱢ ᱦᱚᱲ ᱟᱢ ᱠᱚ ᱧᱮᱞᱮᱫ ᱢᱮᱭᱟ, ᱟᱢ ᱴᱷᱮᱡ ᱟᱥᱟ ᱵᱷᱚᱨᱥᱟ ᱢᱮᱱᱟᱜᱼᱟ ᱡᱮ ᱫᱤᱥᱚᱢ ᱦᱚᱲ ᱟᱢᱛᱮ ᱟᱢᱟᱜ ᱯᱚᱨᱤᱪᱚᱭ ᱮᱢ ᱞᱟᱹᱭ ᱟᱠᱚᱣᱟ, ᱩᱱᱠᱩ ᱟᱥ ᱢᱮᱱᱟᱜ ᱛᱟᱠᱚᱣᱟ᱾ ᱦᱮᱸ, ᱧᱩᱛᱩᱢ ᱫᱚ ᱤᱧᱟᱹᱜ ᱥᱤᱵᱡᱚᱛᱚᱱ ᱢᱩᱨᱢᱩ ᱠᱟᱱ ᱛᱤᱧᱟᱹ, ᱟᱨ ᱟᱹᱛᱩ ᱫᱚ ᱢᱟᱞᱵᱷᱟᱜᱟ ᱵᱟᱸᱫᱷ, ᱟᱨ ᱯᱳᱥᱴ ᱫᱚ ᱞᱟᱹᱴᱤ, ᱟᱨ ᱛᱷᱟᱱᱟ ᱫᱚ ᱢᱟᱦᱟᱜᱟᱢᱟ, ᱟᱨ ᱡᱮᱞᱟ ᱫᱚ ᱜᱚᱰᱰᱟ᱾ ᱛᱚᱵᱮ ᱵᱟᱹᱵᱩ ᱦᱟᱸᱜ ᱱᱚᱰᱮ ᱤᱧ ᱢᱮᱱ ᱠᱮᱭᱟ, ᱡᱟᱦᱟᱸ ᱱᱚᱰᱮᱱᱟᱜ ᱜᱷᱚᱴᱚᱱᱟ ᱡᱚ ᱟᱢ ᱥᱟᱶ ᱦᱩᱭᱱᱟ, ᱱᱚᱰᱮ ᱜᱷᱚᱴᱚᱱᱟ ᱟᱹᱰᱤ ᱢᱟᱨᱟᱝ ᱵᱟᱲᱟᱭ ᱧᱟᱢᱚᱜ ᱠᱟᱱᱟ, ᱡᱟᱦᱟᱱ ᱜᱷᱚᱴᱚᱱᱟ ᱦᱩᱭᱱᱟ, ᱱᱚᱝᱠᱟᱱᱟᱜ ᱵᱤᱵᱟᱫ ᱥᱮ ᱞᱟᱹᱲᱦᱟᱹᱭ ᱡᱷᱟᱜᱽᱲᱟ ᱥᱮ ᱞᱟᱹᱲᱦᱟᱹᱭ ᱛᱟᱯᱟᱢ ᱟᱹᱰᱤ ᱩᱛᱟᱹᱨ ᱦᱩᱭᱩᱜ ᱠᱟᱱᱟ, ᱩᱰᱩᱠ ᱫᱩᱣᱟᱹᱨ ᱯᱟᱱᱛᱮ ᱵᱟᱲᱜᱮ ᱱᱚᱝᱠᱟ ᱠᱟᱹᱵᱷᱤ ᱨᱚᱲ ᱨᱚᱯᱚᱲ ᱥᱮ ᱱᱚᱝᱠᱟᱱᱟᱜ ᱢᱟᱢᱞᱟ ᱦᱤᱡᱩᱜ ᱠᱟᱱᱟ᱾ ᱢᱮᱱᱠᱷᱟᱱ ᱛᱤᱦᱤᱧ ᱟᱢ ᱥᱟᱶ ᱛᱤᱦᱤᱧ, ᱭᱟᱱᱤ ᱢᱮᱱ ᱠᱮᱭᱟ ᱯᱩᱨᱟᱹᱯᱩᱨᱤ ᱯᱚᱨ ᱡᱟᱹᱛ ᱥᱟᱶ ᱱᱚᱝᱠᱟᱱᱟᱜ ᱜᱷᱚᱴᱚᱱᱟ ᱜᱷᱚᱴᱟᱣᱱᱟ᱾ ᱱᱚᱣᱟ ᱨᱮ ᱪᱮᱫ ᱪᱤᱠᱟ ᱞᱮᱱᱛᱮ ᱛᱤᱦᱤᱧ ᱟᱢ ᱥᱟᱶ ᱱᱩᱱᱟᱹᱜ ᱢᱟᱨᱟᱝ ᱜᱷᱚᱴᱚᱱᱟ ᱜᱷᱚᱴᱟᱣᱱᱟ, ᱡᱟᱦᱟᱸ ᱯᱚᱨ ᱡᱟᱹᱛ ᱥᱚᱸᱜᱮ ᱦᱩᱭᱱᱟ, ᱱᱚᱣᱟ ᱟᱢ ᱛᱷᱚᱲᱟ ᱢᱟᱥᱮ ᱫᱤᱥᱚᱢ ᱦᱚᱲ ᱞᱟᱹᱭ ᱟᱸᱡᱚᱢ ᱟᱠᱚ ᱢᱮ᱾ ᱜᱷᱚᱴᱚᱱᱟ ᱫᱚ ᱮᱱᱛᱮ ᱤᱧ ᱥᱚᱸᱜᱮ, ᱢᱚᱛᱞᱚᱵ, ᱟᱹᱞᱤᱧ ᱵᱟᱱᱟᱨ ᱦᱟᱲᱟᱢ ᱵᱩᱰᱷᱤ ᱥᱚᱸᱜᱮ ᱜᱷᱚᱴᱚᱱᱟ ᱜᱷᱚᱴᱟᱣ ᱠᱟᱱᱟ᱾ ᱟᱪᱪᱷᱟ᱾ ᱪᱟᱞᱟᱣ ᱞᱮᱱᱟᱞᱤᱧ ᱵᱟᱹᱭᱦᱟᱹᱲ ᱛᱮ ᱠᱟᱹᱢᱤ᱾ ᱟᱪᱪᱷᱟ᱾ ᱵᱟᱹᱭᱦᱟᱹᱲ ᱛᱮ ᱠᱟᱹᱢᱤ ᱞᱤᱧ ᱪᱟᱞᱟᱣ ᱞᱮᱱᱟ, ᱦᱩᱲᱩ ᱨᱚᱦᱚᱭ᱾ ᱟᱪᱪᱷᱟ᱾ ᱟᱫᱚ ᱞᱟᱦᱟ ᱦᱤᱞᱳᱜ ᱫᱚ ᱮᱱᱛᱮ ᱫᱤᱱ ᱫᱚ ᱛᱟᱦᱮᱸ ᱠᱟᱱᱟ, ᱮᱱᱛᱮ ᱟᱴᱷᱣᱟᱨ ᱫᱤᱱ ᱛᱟᱦᱮᱸ ᱠᱟᱱᱟ᱾ ᱟᱪᱪᱷᱟ᱾ ᱟᱨ 26 ᱛᱟᱹᱨᱤᱠᱷ ᱛᱟᱦᱮᱸ ᱠᱟᱱᱟ᱾ 26 ᱛᱟᱹᱨᱤᱠᱷ ᱛᱟᱦᱮᱸ ᱠᱟᱱᱟ᱾ ᱟᱫᱚ ᱩᱱ ᱦᱤᱞᱳᱜ ᱫᱚᱞᱤᱧ ᱪᱟᱞᱟᱣ ᱞᱮᱱᱟ ᱮᱱᱛᱮ ᱦᱩᱲᱩ ᱨᱚᱦᱚᱭ ᱵᱚᱞᱮ᱾ ᱤᱧᱟᱹᱜ ᱡᱩᱨᱤ ᱫᱚ ᱮᱱᱛᱮ ᱜᱟᱹᱪᱷᱤ ᱛᱩᱫᱩᱜ ᱠᱟᱱ ᱛᱟᱦᱮᱱᱟ ᱟᱨ ᱤᱧ ᱫᱚ ᱟᱲᱮᱧ ᱥᱟᱢᱟᱜ ᱠᱟᱱ ᱛᱟᱦᱮᱱᱟ᱾ ᱟᱪᱪᱷᱟ᱾ ᱟᱲᱮᱧ ᱥᱟᱢᱟᱜ ᱠᱟᱱ ᱛᱟᱦᱮᱱᱟ᱾ ᱟᱫᱚ ᱚᱠᱟᱴᱟᱜ ᱠᱷᱮᱛ ᱨᱮ ᱟᱲᱮᱧ ᱥᱟᱢᱟᱜ ᱠᱟᱱ ᱛᱟᱦᱮᱸᱫ, ᱚᱱᱟ ᱠᱷᱮᱛ ᱨᱮᱫᱚ ᱞᱟᱦᱟ ᱠᱷᱚᱡ ᱜᱮ, ᱢᱚᱛᱞᱚᱵ, ᱟᱫᱷᱟ ᱫᱚ ᱦᱩᱲᱩᱧ ᱨᱚᱦᱚᱭ ᱠᱟᱜ ᱛᱟᱦᱮᱱᱟ᱾ ᱟᱪᱪᱷᱟ᱾ ᱟᱫᱷᱟ ᱦᱩᱲᱩᱧ ᱨᱚᱦᱚᱭ ᱠᱟᱜ ᱛᱟᱦᱮᱱᱟ ᱟᱨ ᱟᱫᱷᱟ ᱜᱮ ᱟᱲᱮ ᱥᱟᱢᱟᱜ ᱠᱟᱜ ᱛᱟᱦᱮᱱᱟ, ᱛᱚ ᱚᱱᱟᱛᱮ ᱟᱫᱷᱟ ᱜᱮ ᱦᱩᱲᱩ ᱠᱚ ᱨᱚᱦᱚᱭ ᱠᱟᱜ ᱛᱟᱦᱮᱱᱟ᱾ ᱟᱪᱪᱷᱟ, ᱢᱟᱱᱮ ᱵᱟᱝ ᱟᱲᱮ ᱥᱟᱢᱟᱜ ᱯᱩᱨᱟᱹᱣ ᱵᱟᱝ ᱛᱟᱦᱮᱸ ᱠᱟᱱᱟ? ᱯᱩᱨᱟᱹᱣ ᱫᱚ ᱵᱟᱝ ᱛᱟᱦᱮᱸ ᱠᱟᱱᱟ᱾ ᱟᱪᱪᱷᱟ᱾ ᱟᱫᱚ ᱚᱸᱰᱮ ᱜᱮ ᱟᱲᱮᱢ ᱥᱟᱢᱟᱜ ᱠᱟᱱ ᱛᱟᱦᱮᱸᱱᱟ? ᱦᱮᱸ, ᱚᱸᱰᱮ ᱜᱮ ᱟᱲᱮᱧ ᱥᱟᱢᱟᱜ ᱠᱟᱱ ᱛᱟᱦᱮᱱᱟ᱾ ᱟᱫᱚ ᱮᱱᱛᱮ ᱚᱸᱰᱮ ᱜᱮ ᱟᱲᱮᱧ ᱥᱟᱢᱟᱜ ᱠᱟᱱ ᱛᱟᱦᱮᱱᱟ ᱟᱨ ᱛᱟᱭᱱᱚᱢ ᱛᱮᱫᱚ ᱮᱱᱛᱮ ᱫᱤᱠᱩ ᱡᱟᱹᱛᱮ ᱦᱮᱡ ᱮᱱᱟ ᱵᱚᱞᱮ, ᱡᱚᱞᱦᱟ ᱡᱟᱹᱛ, ᱧᱩᱛᱩᱢ ᱛᱟᱭ ᱫᱚ ᱦᱟᱹᱨᱩᱱ ᱟᱱᱥᱟᱨᱤ᱾ ᱦᱟᱹᱨᱩᱱ ᱟᱱᱥᱟᱨᱤ? ᱦᱮᱸ᱾ ᱩᱱᱤ ᱦᱮᱡ ᱮᱱᱟ? ᱩᱱᱤ ᱦᱮᱡ ᱮᱱᱟ᱾ ᱩᱱᱤ ᱦᱮᱡ ᱠᱟᱛᱮ ᱢᱮᱛᱟᱹᱧ ᱠᱟᱱᱟ, "ᱱᱤᱭᱟᱹ ᱫᱚ ᱟᱢ ᱫᱚ ᱪᱮᱠᱟ ᱞᱟᱹᱜᱤᱫ ᱮᱢ ᱤᱭᱟᱹᱭᱮᱫᱟ, ᱟᱹᱲᱤᱥ ᱟᱢᱟᱜ ᱫᱟᱢ, ᱨᱚᱦᱚᱭ ᱠᱮᱫᱟᱢ ᱟᱫᱷᱟ, ᱟᱢ ᱪᱮᱠᱟ ᱞᱟᱹᱜᱤᱫ ᱮᱢ ᱟᱹᱲᱤᱥ ᱟᱢᱟᱜ ᱫᱟ?" ᱟᱫᱚ ᱤᱧ ᱫᱚᱧ ᱢᱮᱛᱟᱭ ᱠᱟᱱᱟ, "ᱤᱧ ᱫᱚ ᱱᱤᱭᱟᱹ ᱫᱚ ᱤᱧᱟᱹᱜ ᱡᱟᱭᱜᱟ ᱠᱟᱱᱟ, ᱤᱧᱟᱹᱜ ᱡᱟᱭᱜᱟ ᱠᱟᱱᱟ, ᱤᱧᱟᱹᱜ ᱡᱟᱭᱜᱟ ᱨᱮ ᱤᱧ ᱜᱮ ᱵᱟᱹᱧ ᱠᱟᱹᱢᱤ ᱠᱷᱟᱡ ᱛᱚᱵᱮ ᱤᱧ ᱫᱚ ᱚᱠᱟᱨᱤᱧ ᱠᱟᱹᱢᱤᱭᱟ?" ᱟᱪᱪᱷᱟ᱾ ᱟᱫᱚ ᱛᱟᱭᱱᱚᱢ ᱛᱮ ᱢᱮᱛᱟᱹᱧ ᱠᱟᱱᱟ, "ᱟᱢ ᱫᱚ ᱟᱞᱚᱢ, ᱱᱚᱸᱰᱮ ᱫᱚ ᱟᱢ ᱫᱚ ᱟᱞᱚᱢ ᱨᱚᱦᱚᱭᱟ", ᱢᱟᱱᱟᱭᱮᱫᱤᱧ ᱠᱟᱱᱟ᱾ ᱟᱫᱚ ᱤᱧ ᱫᱚ ᱵᱟᱹᱧ ᱢᱟᱱᱟᱜ ᱠᱟᱱᱟ, ᱤᱧ ᱫᱚ ᱤᱧᱟᱹᱜ ᱡᱟᱭᱜᱟ ᱨᱮ ᱤᱧ ᱫᱚᱧ ᱨᱚᱦᱚᱭ ᱜᱮᱭᱟ᱾ ᱟᱪᱪᱷᱟ, ᱱᱚᱣᱟ ᱡᱟᱦᱟᱸ ᱟᱢᱮᱢ ᱞᱟᱹᱭ ᱠᱮᱫᱟ, ᱱᱚᱣᱟ ᱱᱤᱭᱟᱹ ᱱᱟᱦᱟᱜ ᱱᱚᱜᱼᱚᱭ ᱟᱫᱷᱟᱢ ᱯᱮ ᱨᱚᱦᱚᱭ ᱟᱠᱟᱫᱟ, ᱟᱫᱷᱟ ᱵᱟᱹᱠᱤ ᱢᱮᱱᱟᱜᱼᱟ, ᱟᱨ ᱚᱱᱟ ᱠᱷᱮᱛ ᱨᱮᱜᱮ ᱱᱟᱦᱟᱜ ᱟᱲᱮᱢ ᱥᱟᱢᱟᱜ ᱠᱟᱱᱟ, ᱟᱨ ᱛᱤᱦᱤᱧ ᱩᱱ ᱦᱤᱞᱳᱜ ᱜᱮ ᱱᱟᱦᱟᱜ ᱚᱱᱟ ᱠᱟᱛᱷᱟ ᱫᱚᱭ ᱢᱮᱛᱟᱢ ᱠᱟᱱᱟ, ᱥᱮ ᱞᱟᱦᱟᱛᱮ ᱱᱚᱝᱠᱟᱱᱟᱜ ᱠᱟᱛᱷᱟᱭ ᱢᱮᱱ ᱵᱟᱲᱟ ᱟᱠᱟᱫᱟ? ᱞᱟᱦᱟ ᱨᱮᱫᱚ ᱵᱟᱭ ᱢᱮᱱ ᱵᱟᱲᱟ ᱟᱠᱟᱫᱤᱧ ᱛᱟᱦᱮᱱᱟ᱾ ᱞᱟᱦᱟ ᱨᱮᱫᱚ ᱵᱟᱭ ᱢᱮᱱ ᱞᱟᱦᱟ ᱨᱮᱫᱚ ᱪᱮᱫ ᱦᱚᱸ ᱵᱟᱝ, ᱪᱮᱫ ᱦᱚᱸ ᱵᱟᱭ ᱢᱮᱱ ᱵᱟᱲᱟ ᱟᱠᱟᱫᱤᱧ ᱛᱟᱦᱮᱱᱟ ᱞᱟᱦᱟ ᱨᱮᱫᱚ᱾ ᱟᱫᱚ ᱤᱧ ᱫᱚᱧ ᱥᱟᱢᱟᱜ ᱠᱟᱱ ᱛᱟᱦᱮᱱᱟ, ᱛᱟᱭᱱᱚᱢ ᱛᱮ ᱯᱩᱨᱟᱹ ᱮᱱᱛᱮ ᱮᱜᱮᱨᱫᱤᱧ ᱠᱟᱱᱟ, ᱫᱟᱫᱟ ᱵᱟᱢ ᱠᱟᱹᱢᱤᱭᱟ ᱠᱷᱟᱱ ᱱᱚᱸᱰᱮ ᱜᱮ ᱫᱟᱞ ᱜᱚᱡ ᱠᱟᱛᱮᱧ ᱛᱚᱯᱟ ᱠᱟᱢᱟ ᱱᱤᱭᱟᱹ ᱠᱷᱮᱛ ᱨᱮᱜᱮ᱾ ᱯᱩᱨᱟᱹ ᱫᱷᱚᱢᱠᱤ ᱮᱢᱟᱹᱧ ᱠᱟᱱᱟ᱾ ᱯᱩᱨᱟᱹ ᱫᱟᱞᱤᱧ, ᱢᱚᱛᱞᱚᱵ ᱢᱮᱛᱟᱹᱧ ᱠᱟᱱᱟ, ᱫᱟᱞ ᱢᱤᱭᱟᱹᱧ, ᱛᱚᱞ ᱢᱤᱭᱟᱹᱧ, ᱚᱨ ᱟᱫᱮᱨ ᱢᱤᱭᱟᱹᱧ, ᱚᱲᱟᱜ ᱛᱮ ᱯᱩᱨᱟᱹᱧ ᱫᱟᱞ ᱢᱮᱭᱟᱧ, ᱜᱚᱡ ᱢᱮᱭᱟ᱾ ᱯᱩᱨᱟᱹ ᱮᱜᱮᱨᱫᱤᱧ ᱠᱟᱱᱟ᱾ ᱟᱪᱪᱷᱟ, ᱵᱚᱞᱮ᱾ ᱱᱚᱣᱟ ᱫᱚ ᱦᱟᱸᱜ ᱟᱪᱠᱟ ᱜᱮ ᱦᱩᱭᱩᱜ ᱠᱟᱱᱟ ᱱᱚᱝᱠᱟᱱᱟᱜ ᱜᱷᱚᱴᱚᱱᱟ ᱫᱚ, ᱡᱟᱦᱟᱸ ᱚᱱᱟ ᱡᱟᱹᱢᱤᱱ ᱨᱮᱫᱚ, ᱥᱮ ᱡᱟᱦᱟᱱ ᱩᱱᱤ ᱥᱟᱶ ᱟᱨᱦᱚᱸ ᱱᱚᱝᱠᱟᱱᱟᱜ ᱡᱟᱦᱟᱱᱟᱜ, ᱚᱱᱠᱟᱱᱟᱜ ᱱᱩᱭ ᱥᱟᱶ ᱚᱱᱠᱟᱱᱟᱜ ᱢᱟᱢᱞᱟ ᱢᱮᱱᱟᱜᱼᱟ ᱩᱱᱤ, ᱚᱱᱟ ᱡᱟᱹᱢᱤᱱ ᱨᱮ, ᱥᱮ ᱪᱮᱫ ᱞᱮᱠᱟ ᱠᱟᱱᱟ? ᱡᱟᱹᱢᱤᱱ ᱨᱮᱫᱚ ᱵᱚᱞᱮ ᱠᱟᱛᱷᱟ ᱠᱟᱱᱟ, ᱵᱚᱞᱮ 4-5 ᱵᱚᱪᱷᱚᱨ ᱞᱟᱦᱟ ᱠᱷᱚᱡ᱾ ᱟᱪᱪᱷᱟ᱾ ᱩᱱᱤ ᱫᱚᱭ ᱪᱟᱥ ᱟᱹᱜᱩᱭᱮᱫ ᱠᱟᱱ ᱛᱟᱦᱮᱱᱟ᱾ ᱟᱪᱪᱷᱟ, ᱚᱱᱟ ᱡᱟᱹᱢᱤᱱ ᱨᱮᱭ ᱪᱟᱥ ᱟᱹᱜᱩᱭᱮᱫ ᱛᱟᱦᱮᱱᱟ᱾ ᱦᱮᱸ, ᱱᱚᱣᱟ ᱫᱚ ᱦᱟᱸᱜ ᱪᱮᱫ ᱞᱮᱠᱟ ᱨᱮᱭ ᱪᱟᱥ ᱟᱹᱜᱩᱭᱮᱫ ᱛᱟᱦᱮᱱᱟ? ᱵᱚᱞᱮ ᱮᱱᱛᱮ ᱛᱷᱚᱲᱟ ᱤᱧ ᱫᱚ ᱵᱟᱹᱧ ᱫᱟᱲᱮᱭᱟᱜ ᱠᱟᱱ ᱛᱟᱦᱮᱱᱟ ᱪᱟᱥᱵᱟᱥ ᱛᱮ ᱵᱚᱞᱮ, ᱟᱫᱚ ᱚᱱᱟᱛᱮ ᱩᱱᱤ ᱫᱚ ᱪᱟᱥ ᱟᱵᱟᱫᱤ ᱞᱟᱹᱜᱤᱫ ᱤᱧ ᱮᱢᱟᱣᱟᱫᱮ ᱛᱟᱦᱮᱱᱟ᱾ ᱟᱪᱪᱷᱟ, ᱟᱢᱜᱮᱢ ᱮᱢ ᱠᱟᱣᱫᱮ ᱛᱟᱦᱮᱱᱟ? ᱦᱮᱸ, ᱤᱧ ᱜᱤᱧ ᱮᱢ ᱠᱟᱣᱫᱮ ᱛᱟᱦᱮᱱᱟ᱾ ᱟᱫᱚ ᱤᱧ ᱜᱤᱧ ᱮᱢ ᱠᱟᱣᱫᱮ ᱛᱟᱦᱮᱱ ᱠᱷᱟᱡ ᱫᱚ ᱛᱟᱭᱱᱚᱢ ᱛᱮᱫᱚ ᱮᱱᱛᱮ ᱟᱛᱳ ᱨᱮᱱ ᱦᱚᱲ ᱢᱤᱞᱟᱹᱣ ᱛᱮ ᱵᱚᱞᱮ, ᱯᱩᱨᱟᱹ ᱥᱚᱢᱟᱡᱽ ᱨᱮᱱ ᱦᱚᱲ ᱢᱤᱞᱟᱹᱣ ᱛᱮ, ᱯᱩᱨᱟᱹ ᱥᱚᱢᱟᱡᱽ ᱨᱮᱱ ᱦᱚᱲ ᱢᱤᱞᱟᱹᱣ ᱛᱮ ᱟᱞᱮ ᱫᱚ ᱟᱛᱳ ᱨᱮ ᱵᱳᱭᱴᱷᱚᱠ ᱞᱮ ᱫᱚᱦᱚ, ᱜᱟᱞᱢᱟᱨᱟᱣ ᱠᱮᱫᱟᱞᱮ᱾ ᱟᱨ ᱞᱮ ᱢᱮᱱ ᱠᱮᱫᱟ ᱮᱱᱛᱮ ᱟᱭᱢᱟ ᱫᱤᱱ ᱠᱷᱚᱡ ᱫᱤᱠᱩ ᱢᱟᱠᱚ ᱪᱟᱥ ᱟᱹᱜᱩᱭᱮᱫ ᱠᱟᱱ, ᱟᱵᱚ ᱫᱚ ᱛᱚᱵᱮ ᱛᱤᱥ ᱵᱚᱱ ᱪᱟᱥᱟ? ᱟᱫᱚ ᱚᱱᱟᱜᱮ ᱪᱟᱥ ᱞᱟᱹᱜᱤᱫ ᱵᱚᱞᱮ, ᱚᱱᱟ ᱢᱚᱛᱞᱚᱵ ᱚᱱᱟ ᱟᱯᱱᱟᱨ ᱛᱮ ᱪᱟᱥ ᱞᱟᱹᱜᱤᱫ ᱜᱮ ᱟᱞᱮ ᱫᱚ ᱯᱩᱨᱟᱹ ᱫᱤᱠᱩ ᱡᱟᱹᱛ ᱠᱚ ᱪᱟᱥᱮᱫ ᱠᱟᱱ ᱛᱟᱦᱮᱸᱫ, ᱡᱚᱞᱦᱟ ᱡᱟᱹᱛ᱾ ᱟᱫᱚ ᱛᱤᱱᱟᱹᱜ ᱠᱚ ᱪᱟᱥᱮᱫ ᱠᱟᱱ ᱛᱟᱦᱮᱸᱫ, ᱚᱱᱟᱨᱮ ᱡᱚᱛᱚ ᱟᱞᱮ ᱫᱚ ᱡᱷᱟᱹᱱᱰᱤ ᱞᱮ ᱵᱤᱫ ᱠᱮᱫᱟ᱾ ᱭᱟᱱᱤ ᱱᱚᱰᱮ ᱦᱟᱸᱜ ᱟᱛᱳ ᱨᱮᱱ ᱢᱤᱞᱟᱹᱣ ᱛᱮ ᱚᱱᱠᱟᱱᱟᱜ ᱫᱚᱯᱮ ᱟᱯᱮ ᱯᱮ ᱜᱟᱞᱢᱟᱨᱟᱣ ᱜᱚᱴᱟ ᱠᱮᱫᱟ, ᱡᱟᱦᱟᱸ ᱫᱚ ᱛᱤᱱᱟᱹᱜ ᱪᱷᱟᱹᱛᱤᱠ ᱡᱟᱹᱛ, ᱭᱟᱱᱤ ᱯᱚᱨ ᱡᱟᱹᱛ ᱛᱤᱱᱟᱹᱜ ᱠᱚ ᱟᱯᱮᱭᱟᱜ ᱡᱟᱹᱢᱤᱱ ᱠᱚ ᱪᱟᱥᱮᱫ ᱛᱟᱦᱮᱱᱟ, ᱱᱩᱠᱩ ᱫᱚ ᱦᱟᱸᱜ ᱱᱤᱭᱟᱹ ᱵᱚᱪᱷᱚᱨ ᱠᱷᱚᱡ ᱫᱚ ᱵᱟᱯᱮ ᱪᱟᱥ ᱦᱚᱪᱚ ᱠᱚᱣᱟ? ᱦᱮᱸ, ᱱᱤᱭᱟᱹ ᱵᱚᱪᱷᱚᱨ ᱠᱷᱚᱡ ᱫᱚ ᱟᱞᱮ ᱫᱚ ᱵᱚᱞᱮ ᱞᱮ ᱜᱚᱴᱟ ᱠᱮᱫᱟ ᱵᱚᱞᱮ ᱵᱟᱵᱚᱱ ᱪᱟᱥ ᱦᱚᱪᱚ ᱠᱚᱣᱟ, ᱟᱵᱚ ᱛᱮᱜᱮ ᱵᱚᱱ ᱪᱟᱥᱟ᱾ ᱟᱪᱪᱷᱟ᱾ ᱛᱚ ᱚᱱᱮ ᱚᱱᱠᱟ ᱨᱮ ᱱᱟᱦᱟᱜ ᱵᱚᱞᱮ ᱡᱟᱦᱟᱸ ᱩᱱᱤ 5 ᱵᱚᱪᱷᱚᱨ ᱠᱷᱚᱡ ᱡᱟᱦᱟᱸᱭ ᱪᱟᱥ ᱟᱹᱜᱩᱭᱮᱫ ᱛᱟᱦᱮᱸᱫ, ᱱᱤᱭᱟᱹ ᱵᱚᱪᱷᱚᱨ ᱠᱷᱚᱡ ᱫᱚ ᱱᱟᱦᱟᱜ ᱟᱢ ᱛᱮᱜᱮ ᱟᱯᱱᱟᱨ ᱛᱮᱜᱮᱢ ᱪᱟᱥᱟᱵᱟᱥᱟ? ᱦᱮᱸ, ᱤᱧ ᱛᱮᱜᱮᱧ ᱪᱟᱥᱵᱟᱥ, ᱢᱚᱛᱞᱚᱵ ᱪᱟᱥᱵᱟᱥ ᱮᱱᱛᱮ ᱪᱟᱥᱵᱟᱥ ᱞᱟᱹᱜᱤᱫ ᱞᱮ ᱜᱚᱴᱟ ᱠᱮᱫᱟ ᱮᱱᱛᱮ, ᱟᱫᱚ ᱤᱧ ᱛᱮᱜᱮᱧ ᱪᱟᱥᱵᱟᱥᱮᱫ ᱠᱟᱱ ᱛᱟᱦᱮᱱᱟ᱾ ᱟᱫᱚ ᱪᱟᱥᱵᱟᱥᱮᱫ ᱠᱟᱱ ᱛᱟᱦᱮᱸᱫ ᱠᱷᱟᱡ ᱫᱚ ᱩᱱᱤ ᱫᱚ ᱦᱮᱡ ᱮᱱᱟ ᱟᱨᱮ ᱢᱮᱱᱫᱟ, ᱱᱤᱭᱟᱹ ᱫᱚ ᱤᱧ ᱪᱟᱥ ᱟᱹᱜᱩᱭᱮᱫ ᱠᱟᱱ ᱛᱟᱦᱮᱱᱟ, ᱱᱤᱭᱟᱹ ᱫᱚ ᱤᱧᱟᱹᱜ ᱡᱟᱭᱜᱟ ᱠᱟᱱᱟ᱾ ᱟᱪᱪᱷᱟ᱾ ᱤᱧᱟᱹᱜ ᱡᱟᱭᱜᱟ ᱠᱟᱱᱟ, ᱟᱢ ᱫᱚ ᱟᱞᱚᱢ ᱪᱟᱥᱟ᱾ ᱟᱫᱚᱧ ᱢᱮᱛᱟᱭ ᱠᱟᱱᱟ, ᱤᱧ ᱫᱚ ᱪᱮᱠᱟ ᱞᱟᱹᱜᱤᱫ ᱵᱟᱹᱧ ᱪᱟᱥᱟ, ᱤᱧ ᱫᱚᱧ ᱪᱟᱥ ᱜᱮᱭᱟ᱾ ᱟᱫᱚ ᱤᱧ ᱫᱚ ᱪᱟᱥ ᱜᱤᱭᱟᱹᱧ᱾ ᱛᱟᱭᱱᱚᱢ ᱛᱟᱞᱟ ᱨᱮᱫᱚ ᱯᱩᱨᱟᱹ ᱜᱟᱹᱞᱤ ᱜᱟᱞᱚᱪ ᱮ ᱮᱢᱟᱫᱤᱧᱟ ᱟᱨ ᱯᱩᱨᱟᱹ ᱫᱷᱟᱢᱠᱤ ᱮᱢᱟᱫᱤᱧᱟ, ᱵᱟᱢ ᱪᱟᱥᱟ ᱠᱷᱟᱱ ᱱᱚᱸᱰᱮ ᱜᱮ ᱫᱟᱞ ᱜᱚᱡ ᱠᱟᱛᱮ ᱤᱧ ᱛᱚᱯᱟ ᱠᱟᱢᱟ, ᱟᱨ ᱚᱠᱚᱭ ᱦᱚᱸ ᱤᱧ ᱫᱚ ᱵᱟᱠᱚ ᱪᱮᱠᱟ ᱫᱟᱲᱮᱭᱟᱹᱧᱟ᱾ ᱱᱤᱭᱟᱹ ᱫᱚ ᱤᱧᱟᱹᱜ ᱤᱭᱟᱹ ᱠᱟᱱᱟ, ᱵᱚᱞᱮ ᱤᱧᱟᱹᱜ ᱦᱚᱠ ᱠᱟᱱᱟ, ᱤᱧᱟᱹᱜ ᱦᱩᱠᱩᱢ ᱠᱟᱱᱟ, ᱟᱢᱤᱧ ᱦᱩᱠᱩᱢᱟᱢ ᱠᱟᱱᱟ᱾ ᱟᱪᱪᱷᱟ᱾ ᱟᱢ ᱟᱞᱚᱢ ᱪᱟᱥᱟ ᱱᱚᱸᱰᱮ᱾ ᱭᱟᱱᱤ ᱟᱢᱟᱜ ᱡᱟᱹᱢᱤᱱ ᱨᱮ ᱩᱱᱤ ᱦᱩᱠᱩᱢᱟᱢ ᱠᱟᱱᱟ? ᱦᱮᱸ, ᱤᱧᱟᱹᱜ ᱡᱟᱹᱢᱤᱱ ᱨᱮ ᱩᱱᱤ ᱜᱮ ᱦᱩᱠᱩᱢᱟᱹᱧ ᱠᱟᱱᱟ, ᱚᱱᱠᱟ ᱫᱚ ᱱᱤᱭᱟᱹ ᱤᱧᱟᱹᱜ ᱟᱫᱮᱥ ᱠᱟᱱᱟ, ᱤᱧᱟᱹᱜ ᱦᱩᱠᱩᱢ ᱠᱟᱱᱟ, ᱟᱢ ᱱᱤᱭᱟᱹ ᱡᱟᱹᱢᱤᱱ ᱨᱮ ᱟᱢ ᱵᱟᱢ ᱪᱟᱥᱟ᱾ ᱵᱟᱢ ᱪᱟᱥᱟ᱾ ᱦᱮᱸ᱾ ᱟᱨ ᱚᱱᱟ ᱢᱤᱛᱟᱹᱧ ᱠᱟᱱ ᱠᱷᱟᱡ ᱚᱱᱠᱟ ᱠᱟᱹᱱᱟᱹᱧ, ᱤᱧ ᱫᱚᱧ ᱪᱟᱥ ᱜᱮᱭᱟ ᱮᱱᱛᱮᱫ, ᱤᱧᱟᱹᱜ ᱡᱟᱹᱢᱤᱱ ᱠᱟᱱᱟ, ᱤᱧ ᱪᱟᱥ ᱜᱤᱭᱟᱹᱧ᱾ ᱪᱟᱥ ᱜᱮ ᱠᱷᱟᱡ ᱛᱟᱭᱱᱚᱢ ᱛᱮ ᱯᱩᱨᱟᱹ ᱫᱷᱟᱢᱠᱤ ᱠᱮ ᱥᱟᱛᱷ ᱮ ᱮᱢ ᱮᱱᱟ, ᱛᱟᱭᱱᱚᱢ ᱛᱮ ᱟᱹᱰᱤᱧ ᱥᱟᱢᱟᱜ ᱯᱩᱨᱟᱹᱣ ᱠᱮᱫᱟ ᱵᱚᱞᱮ ᱜᱚᱴᱟ, ᱥᱟᱢᱟᱜ ᱯᱩᱨᱟᱹᱣ ᱠᱮᱫᱟᱹᱧ᱾ ᱛᱟᱭᱱᱚᱢ ᱫᱷᱟᱢᱠᱤ ᱮᱢ ᱠᱟᱛᱮ ᱩᱱᱤ ᱫᱚᱭ ᱨᱩᱣᱟᱹᱲ ᱪᱟᱞᱟᱣ ᱮᱱᱟ? ᱦᱮᱸ, ᱨᱩᱣᱟᱹᱲ ᱪᱟᱞᱟᱣ ᱮᱱᱟ᱾ ᱦᱮᱸ, ᱨᱩᱣᱟᱹᱲ ᱪᱟᱞᱟᱣ ᱮᱱᱟ ᱟᱨ ᱤᱧ ᱦᱚᱧ ᱦᱮᱡ ᱮᱱᱟ᱾ ᱥᱟᱢᱟᱜ ᱯᱩᱨᱟᱹᱣ ᱠᱟᱛᱮᱧ ᱦᱮᱡ ᱮᱱᱟ, ᱛᱟᱭᱱᱚᱢ ᱛᱮ ᱤᱧ ᱫᱚ ᱦᱮᱡ ᱮᱱᱟᱹᱧ ᱟᱨ ᱢᱟᱹᱡᱷᱤ ᱜᱚᱜᱚ ᱴᱷᱮᱱ ᱱᱤᱭᱟᱹ ᱠᱟᱛᱷᱟ ᱫᱚ ᱤᱧ ᱫᱚᱧ ᱥᱚᱫᱚᱨ ᱠᱮᱫᱟ᱾ ᱟᱪᱪᱷᱟ᱾ ᱢᱟᱹᱡᱷᱤ ᱴᱷᱮᱱ ᱮᱢ ᱞᱟᱹᱞᱤᱥ ᱠᱮᱫᱟ? ᱦᱮᱸ, ᱢᱟᱹᱡᱷᱤ ᱴᱷᱮᱱ ᱵᱚᱞᱮ ᱤᱧ ᱫᱚᱧ ᱥᱚᱫᱚᱨ ᱠᱮᱫᱟ᱾ ᱟᱫᱚ ᱩᱱᱤ ᱦᱚᱸ ᱢᱮᱱ ᱠᱮᱫᱟ, ᱮᱱᱛᱮ ᱜᱚᱴᱟ ᱢᱟ ᱮᱱᱛᱮ ᱡᱚᱛᱚ ᱟᱹᱛᱩ ᱢᱤᱞᱟᱹ ᱛᱮᱜᱮ ᱵᱚᱱ ᱜᱚᱴᱟᱣ ᱟᱠᱟᱫ, ᱪᱟᱥ ᱢᱟ ᱵᱟᱵᱚᱱ ᱪᱟᱥ ᱦᱚᱪᱚ ᱟᱠᱟᱫ ᱠᱚᱣᱟ, ᱟᱫᱚ ᱪᱮᱠᱟ ᱵᱚᱞᱮ ᱱᱚᱝᱠᱟ ᱫᱚᱭ ᱢᱮᱛᱟᱢ ᱠᱟᱱᱟ? ᱟᱫᱚ ᱢᱮᱛᱟᱭ ᱠᱟᱱᱟ, ᱱᱚᱝᱠᱟᱭ ᱢᱮᱛᱟᱫᱤᱧᱟ ᱮᱱᱛᱮ, ᱟᱫᱚ ᱤᱧ ᱫᱚ ᱮᱱᱛᱮ ᱛᱷᱚᱲᱟ ᱢᱚᱱᱮᱨᱮ ᱛᱷᱚᱲᱟ ᱟᱹᱰᱤ ᱡᱩᱫᱟᱹᱧ ᱟᱹᱭᱠᱟᱹᱣ ᱠᱮᱫ ᱛᱮ ᱵᱚᱞᱮ, ᱪᱮᱫᱟᱜ ᱥᱮ ᱫᱟᱞ ᱜᱚᱡ ᱨᱮᱱᱟᱜ ᱫᱷᱟᱢᱠᱤ ᱮᱢᱟᱫᱤᱧᱟ, ᱯᱩᱨᱟᱹ ᱯᱷᱮᱢᱮᱞᱤ ᱠᱚ ᱜᱚᱡ ᱨᱮᱱᱟᱜ ᱵᱚᱞᱮ᱾ ᱯᱩᱨᱟᱹ ᱵᱚᱞᱮ ᱡᱚᱛᱚ ᱠᱷᱟᱱᱫᱟᱱ ᱥᱚᱢᱮᱛ ᱨᱮᱱ ᱜᱚᱡ ᱨᱮᱭᱟᱜ ᱫᱷᱟᱢᱠᱤ ᱮᱢᱟᱢ ᱠᱟᱱᱟ? ᱦᱮᱸ, ᱯᱩᱨᱟᱹ ᱫᱷᱟᱢᱠᱤ ᱮᱢᱟᱫᱤᱧᱟ᱾ ᱛᱟᱭᱱᱚᱢ ᱛᱮᱫᱚ ᱤᱧ ᱫᱚ ᱮᱱᱛᱮᱧ ᱞᱟᱹᱭ ᱠᱮᱫᱟ ᱢᱟᱹᱡᱷᱤ ᱜᱚᱜᱚ ᱴᱷᱮᱱ᱾ ᱢᱟᱹᱡᱷᱤ ᱜᱚᱜᱚ ᱴᱷᱮᱱ ᱞᱟᱹᱭ ᱠᱮᱫ ᱠᱷᱟᱡ, ᱟᱪᱪᱷᱟ, ᱚᱱᱠᱟ ᱠᱮᱫᱟᱭ, ᱴᱷᱤᱠ ᱜᱮᱭᱟ, ᱮᱱᱛᱮᱢ ᱞᱟᱹᱭ ᱠᱮᱫᱟ ᱤᱧ ᱴᱷᱮᱱ, ᱟᱢᱟᱜ ᱫᱩᱠ ᱵᱤᱯᱚᱫ ᱮᱢ ᱞᱟᱹᱭ ᱠᱮᱫᱟ᱾ ᱛᱟᱭᱱᱚᱢ ᱛᱮ ᱤᱧ ᱫᱚ ᱟᱨᱦᱚᱸ ᱫᱚᱥᱟᱨ ᱦᱤᱞᱳᱜ ᱤᱧ ᱪᱟᱞᱟᱣ ᱮᱱᱟ᱾ ᱥᱳᱢ ᱫᱤᱱ ᱛᱟᱦᱮᱸ ᱠᱟᱱᱟ, 27 ᱛᱟᱹᱨᱤᱠᱷ ᱛᱟᱦᱮᱸ ᱠᱟᱱᱟ, ᱫᱚᱥᱟᱨ ᱦᱤᱞᱳᱜ ᱤᱧ ᱪᱟᱞᱟᱣ ᱮᱱᱟ ᱦᱩᱲᱩ ᱨᱚᱦᱚᱭ᱾ ᱟᱪᱪᱷᱟ᱾ ᱫᱚᱥᱟᱨ ᱦᱤᱞᱳᱜ ᱦᱚᱸ ᱟᱨᱦᱚᱸ ᱥᱮᱛᱟᱜ ᱮᱱ ᱠᱷᱟᱡ ᱟᱨᱦᱚᱸ ᱚᱱᱟ ᱠᱷᱮᱛ ᱨᱮᱜᱮ ᱟᱨᱦᱚᱸ ᱦᱩᱲᱩ ᱨᱚᱦᱚᱭ ᱞᱟᱹᱜᱤᱫ ᱮᱢ ᱪᱟᱞᱟᱣ ᱮᱱᱟ? ᱦᱮᱸ, ᱚᱱᱟ ᱠᱷᱮᱛ ᱨᱮᱜᱮ ᱦᱩᱲᱩ ᱨᱚᱦᱚᱭ ᱞᱟᱹᱜᱤᱫ ᱤᱧ ᱪᱟᱞᱟᱣ ᱮᱱᱟ᱾ ᱟᱫᱚ ᱟᱹᱞᱤᱧ ᱫᱚ ᱵᱟᱱᱟᱨ ᱡᱩᱨᱤ ᱯᱟᱹᱨᱤ ᱞᱤᱧ ᱪᱟᱞᱟᱣ ᱞᱮᱱᱟ᱾ ᱟᱪᱪᱷᱟ, ᱵᱟᱱᱟᱨ ᱡᱩᱨᱤ ᱯᱟᱹᱨᱤ ᱱᱟᱦᱟᱜ, ᱵᱚᱞᱮ ᱫᱚᱥᱟᱨ ᱦᱤᱞᱳᱜ ᱦᱩᱲᱩ ᱨᱚᱦᱚᱭ ᱜᱮᱵᱮᱱ ᱪᱟᱞᱟᱜ ᱠᱟᱱᱟ? ᱦᱮᱸ, ᱦᱩᱲᱩ ᱨᱚᱦᱚᱭ ᱜᱮᱞᱤᱧ ᱪᱟᱞᱟᱣ ᱮᱱᱟ᱾ ᱟᱨ ᱜᱟᱹᱪᱷᱤ ᱠᱚᱞᱤᱧ ᱪᱟᱞᱟᱣ ᱠᱮᱫᱟ᱾ ᱜᱟᱹᱪᱷᱤ ᱠᱚᱞᱤᱧ ᱪᱟᱞᱟᱣ ᱮᱱᱟ, ᱛᱟᱭᱱᱚᱢ ᱛᱮ ᱚᱱᱛᱮ ᱪᱟᱞᱟᱣ ᱠᱮᱫ ᱠᱷᱟᱡ ᱟᱨ ᱛᱟᱭᱱᱚᱢ ᱛᱮ ᱩᱱᱠᱩ ᱫᱚ ᱮᱱᱛᱮ ᱡᱚᱛᱚ ᱠᱚ ᱦᱮᱡ ᱮᱱᱟ, ᱩᱱᱠᱩ ᱫᱚᱠᱚ ᱦᱮᱡ ᱮᱱᱟ᱾ ᱮᱱᱛᱮ ᱦᱮᱡ ᱮᱱᱟᱠᱚ, ᱜᱟᱹᱪᱷᱤ ᱠᱚᱠᱚ ᱤᱫᱤ ᱠᱮᱫᱟ᱾ ᱜᱟᱹᱪᱷᱤ ᱠᱚᱠᱚ ᱤᱫᱤ ᱠᱮᱫᱟ ᱟᱨ ᱠᱚ ᱢᱤᱛᱟᱹᱧ ᱠᱟᱱᱟ, "ᱪᱮᱠᱟ ᱞᱟᱹᱜᱤᱫ ᱮᱢ ᱨᱚᱦᱚᱭ ᱫᱟ? ᱦᱚᱞᱟᱱᱚᱜ ᱤᱧ ᱢᱮᱱ ᱠᱟᱜ ᱢᱮᱭᱟ, ᱢᱟᱱᱟᱣ ᱠᱟᱜ ᱢᱮᱭᱟ᱾" ᱟᱫᱚ ᱮᱱᱛᱮ ᱤᱧ ᱫᱚ ᱤᱧᱟᱹᱜ ᱡᱟᱭᱜᱟ ᱠᱟᱱᱟ, ᱤᱧ ᱫᱚ ᱵᱟᱹᱧ ᱢᱟᱱᱟᱜ ᱠᱟᱱᱟ, ᱤᱧ ᱨᱚᱦᱚᱭ ᱫᱟ᱾ ᱟᱪᱪᱷᱟ, ᱩᱱᱠᱩ ᱠᱚ ᱦᱮᱡ ᱮᱱᱟ, ᱦᱮᱡ ᱠᱟᱛᱮ ᱚᱠᱚᱭ ᱠᱚᱠᱚ ᱦᱮᱡ ᱮᱱᱟ? ᱮᱱᱛᱮ ᱦᱟᱹᱨᱩᱱ ᱟᱱᱥᱟᱨᱤ ᱦᱮᱡ ᱮᱱᱟ᱾ ᱟᱪᱪᱷᱟ᱾ ᱟᱨ ᱩᱱᱤ ᱨᱮᱱ ᱯᱟᱸᱪᱴᱤ ᱠᱚᱲᱟ ᱢᱮᱱᱟᱜ ᱠᱚᱛᱟᱭᱟ᱾ ᱟᱪᱪᱷᱟ᱾ ᱯᱟᱸᱪᱴᱤ ᱠᱚᱲᱟ ᱠᱚ ᱦᱮᱡ ᱮᱱᱟ᱾ ᱡᱚᱛᱚ ᱠᱚ ᱦᱮᱡ ᱮᱱᱟ? ᱦᱮᱸ᱾ ᱟᱨ ᱚᱸᱰᱮ ᱦᱮᱡ ᱠᱟᱛᱮ ᱟᱵᱮᱱ ᱠᱚ ᱢᱟᱱᱟᱭᱮᱫ ᱵᱮᱱᱟ ᱟᱨ ᱜᱟᱹᱪᱷᱤ ᱠᱚᱠᱚ ᱤᱫᱤ ᱠᱮᱫᱟ? ᱦᱮᱸ, ᱜᱟᱹᱪᱷᱤ ᱠᱚᱠᱚ ᱤᱫᱤ ᱠᱮᱫᱟ᱾ ᱟᱪᱪᱷᱟ, ᱛᱚᱵᱮ ᱟᱨᱦᱚᱸ ᱞᱟᱦᱟ ᱥᱮᱫ ᱪᱮᱫ ᱦᱩᱭᱱᱟ? ᱟᱨ ᱜᱟᱹᱪᱷᱤ ᱠᱚᱠᱚ ᱤᱫᱤ ᱠᱮᱫ ᱠᱷᱟᱡ ᱫᱚ ᱟᱹᱞᱤᱧ ᱫᱚ ᱪᱮᱫ, ᱛᱟᱭᱱᱚᱢ ᱛᱮᱫᱚ ᱜᱟᱹᱪᱷᱤ ᱠᱚᱠᱚ ᱤᱫᱤ ᱠᱮᱫ ᱠᱷᱟᱡ ᱫᱚ ᱮᱱᱛᱮ ᱟᱹᱞᱤᱧ ᱫᱚ ᱪᱮᱫ ᱞᱤᱧ ᱪᱤᱠᱟᱹᱭᱟ? ᱛᱟᱭᱱᱚᱢ ᱛᱮ ᱜᱟᱹᱪᱷᱤ ᱠᱚᱠᱚ ᱤᱫᱤᱭᱮᱫ ᱠᱟᱱ ᱠᱷᱟᱡ ᱫᱚ ᱛᱟᱭᱱᱚᱢ ᱛᱮ ᱟᱹᱞᱤᱧ ᱫᱚ ᱮᱱᱛᱮ ᱚᱱᱟ ᱮᱱᱛᱮ ᱢᱳᱵᱟᱭᱤᱞ ᱛᱟᱦᱮᱸ ᱠᱟᱱ ᱛᱟᱹᱞᱤᱧᱟ ᱵᱚᱞᱮ, ᱚᱱᱟ ᱛᱮᱞᱤᱧ ᱵᱷᱤᱰᱤᱭᱳ ᱠᱚ ᱛᱟᱦᱮᱱᱟ ᱵᱚᱞᱮ᱾ ᱦᱮᱸ᱾ ᱜᱟᱹᱪᱷᱤ ᱠᱚ ᱤᱫᱤᱭᱮᱫ ᱛᱟᱹᱞᱤᱧᱟ᱾ ᱚᱱᱟ ᱵᱚᱞᱮ ᱵᱷᱤᱰᱤᱭᱳ ᱚᱱᱟ ᱵᱮᱱ ᱵᱷᱤᱰᱤᱭᱳᱭᱮᱫ ᱠᱚᱣᱟ ᱵᱚᱞᱮ ᱱᱚᱜᱼᱚᱭ ᱜᱟᱹᱪᱷᱤ ᱠᱚᱠᱚ ᱤᱫᱤᱭᱮᱫ ᱠᱟᱱ, ᱚᱱᱟ ᱠᱚᱵᱮᱱ ᱧᱮᱞ ᱦᱚᱪᱚ ᱠᱚ ᱥᱮ ᱵᱚᱞᱮ ᱱᱚᱣᱟ ᱥᱟᱹᱵᱩᱫ ᱞᱟᱹᱜᱤᱫ ᱵᱚᱞᱮ? ᱦᱮᱸ, ᱥᱟᱹᱵᱩᱫ ᱞᱟᱹᱜᱤᱫ ᱵᱚᱞᱮ ᱚᱱᱟ ᱫᱚᱞᱤᱧ ᱫᱚᱦᱚ, ᱢᱚᱛᱞᱚᱵ ᱤᱧ ᱫᱚᱧ ᱫᱚᱦᱚᱭᱮᱫ ᱠᱟᱱ ᱛᱟᱦᱮᱱᱟ ᱵᱚᱞᱮ᱾ ᱟᱪᱪᱷᱟ᱾ ᱮᱱᱛᱮ ᱯᱟᱥᱮᱡ ᱪᱚ ᱵᱟᱠᱚ ᱵᱤᱥᱣᱟᱥᱚᱜ ᱢᱚᱬᱮ ᱦᱚᱲ᱾ ᱦᱮᱸ᱾ ᱟᱫᱚ ᱚᱱᱟᱛᱮ ᱤᱧ ᱫᱚ ᱵᱷᱤᱰᱤᱭᱳ ᱠᱟᱛᱮ ᱤᱧ ᱫᱚᱦᱚᱭᱮᱫ ᱠᱟᱱ ᱛᱟᱦᱮᱱᱟ ᱵᱚᱞᱮ, ᱜᱟᱹᱪᱷᱤ ᱤᱫᱤ ᱠᱟᱛᱮ ᱠᱚ ᱥᱟᱢᱴᱟᱣ ᱤᱫᱤ ᱠᱮᱫᱟ ᱠᱚ᱾ ᱟᱫᱚ ᱚᱱᱟᱧ ᱵᱷᱤᱰᱤᱭᱳ ᱠᱟᱱ ᱛᱟᱦᱮᱱᱟ᱾ ᱛᱟᱭᱱᱚᱢ ᱛᱮᱫᱚ ᱦᱟᱹᱨᱩᱱ ᱟᱱᱥᱟᱨᱤ ᱜᱮ ᱦᱮᱡ ᱮᱱᱟ ᱟᱨ ᱱᱚᱸᱰᱮ ᱛᱮ ᱥᱟᱵ ᱠᱤᱫᱤᱧᱟ ᱵᱚᱞᱮ᱾ ᱠᱚᱞᱟᱨ ᱮ ᱥᱟᱵ ᱦᱮᱸ, ᱠᱚᱞᱟᱨ ᱮ ᱥᱟᱵ ᱠᱤᱫᱤᱧᱟ᱾ ᱛᱟᱭᱱᱚᱢ ᱛᱮᱫᱚ ᱩᱱᱤ ᱫᱚᱭ ᱛᱷᱟᱯᱟ ᱵᱟᱲᱟ ᱠᱤᱫᱤᱧᱟ᱾ ᱦᱮᱸ᱾ ᱛᱷᱟᱯᱟ ᱠᱤᱫᱤᱧᱟᱭ᱾ ᱛᱟᱭᱱᱚᱢ ᱛᱮ ᱟᱡ ᱨᱮᱱ ᱠᱚᱲᱟ ᱦᱚᱸᱠᱚ ᱦᱮᱡ ᱮᱱᱟ᱾ ᱛᱟᱭᱱᱚᱢ ᱛᱮ ᱟᱨᱚ ᱠᱚᱲᱟ ᱠᱚ ᱦᱤᱡᱩᱜ ᱠᱟᱱ ᱠᱷᱟᱡ ᱫᱚ ᱮᱱᱛᱮ ᱤᱧ ᱫᱚ ᱤᱨᱪᱤ ᱜᱟᱹᱰᱤ ᱠᱟᱛᱮᱧ ᱫᱟᱹᱲᱮᱫ ᱠᱟᱱ ᱛᱟᱦᱮᱱᱟ᱾ ᱦᱮᱸ᱾ ᱫᱟᱹᱲᱮᱫ ᱠᱟᱱ ᱛᱟᱦᱮᱸ ᱠᱷᱟᱡ ᱫᱚ ᱟᱡ ᱨᱮᱱ ᱠᱚᱲᱟ ᱫᱚ ᱠᱷᱩᱫᱟᱹᱣ ᱠᱷᱩᱫᱟᱹᱣ ᱛᱮ ᱯᱩᱨᱟᱹ ᱠᱚ ᱤᱧ ᱫᱚᱠᱚ ᱥᱟᱵ ᱠᱤᱫᱤᱧᱟ᱾ ᱟᱪᱪᱷᱟ᱾ ᱟᱨ ᱯᱩᱨᱟᱹ ᱠᱚ ᱠᱷᱩᱫᱟᱹᱣ ᱠᱤᱫᱤᱧᱟ, ᱯᱩᱨᱟᱹ ᱵᱚᱦᱚᱜ ᱠᱚᱨᱮ ᱠᱚ ᱯᱷᱟᱭᱤᱴ ᱠᱤᱫᱤᱧᱟ᱾ ᱟᱪᱪᱷᱟ᱾ ᱱᱤᱭᱟᱹ ᱠᱚᱨᱮ, ᱱᱤᱭᱟᱹ ᱠᱚᱨᱮ ᱯᱩᱨᱟᱹ ᱦᱚᱲᱢᱚ ᱨᱮ ᱵᱚᱞᱮ, ᱯᱩᱨᱟᱹ ᱵᱚᱰᱤ ᱨᱮ ᱵᱚᱞᱮ ᱜᱚᱴᱟ ᱱᱤᱭᱟᱹ ᱠᱚᱨᱮ, ᱵᱚᱦᱚᱜ ᱠᱚᱨᱮ ᱯᱩᱨᱟᱹ ᱠᱚ ᱤᱧ ᱫᱚᱠᱚ ᱯᱷᱟᱭᱤᱴ ᱠᱤᱫᱤᱧᱟ ᱠᱚ, ᱫᱟᱞ ᱠᱤᱫᱤᱧᱟ ᱠᱚ ᱟᱨ ᱚᱱᱟ ᱦᱩᱲᱩ ᱠᱷᱮᱛ ᱨᱮᱜᱮ ᱠᱚ ᱛᱟᱣᱟᱜ ᱜᱟᱰᱮ ᱜᱩᱰᱤᱭᱟᱹ ᱠᱤᱫᱤᱧᱟ᱾ ᱟᱨ ᱟᱪᱪᱷᱟ, ᱱᱟᱦᱟᱜ ᱩᱱᱟᱹᱜ ᱟᱢ ᱥᱟᱶ ᱜᱷᱚᱴᱚᱱᱟ ᱦᱩᱭᱩᱜ ᱠᱟᱱᱟ ᱟᱨ ᱡᱟᱦᱟᱸ ᱚᱸᱰᱮ ᱜᱷᱚᱴᱚᱱᱟ ᱦᱩᱭᱩᱜ ᱠᱟᱱᱟ ᱯᱞᱚᱴ ᱨᱮ, ᱦᱮᱸ᱾ ᱟᱨ ᱚᱸᱰᱮ ᱫᱚ ᱦᱟᱸᱜ ᱟᱨᱦᱚᱸ ᱡᱟᱦᱟᱸᱭ ᱚᱱᱠᱟᱱ ᱦᱚᱲ ᱫᱚ ᱵᱟᱹᱱᱩᱜ ᱠᱚᱣᱟ, ᱦᱚᱲ ᱫᱚ ᱵᱟᱠᱚ ᱛᱟᱦᱮᱸ ᱠᱟᱱᱟ ᱥᱮ ᱪᱮᱫ ᱞᱮᱠᱟ? ᱚᱸᱰᱮ ᱫᱚ ᱦᱚᱲ ᱫᱚ ᱵᱟᱠᱚ ᱛᱟᱦᱮᱸ ᱠᱟᱱᱟ᱾ ᱟᱪᱪᱷᱟ᱾ ᱚᱸᱰᱮ ᱫᱚ ᱚᱠᱚᱭ ᱦᱚᱲ ᱦᱚᱸ ᱵᱟᱠᱚ ᱛᱟᱦᱮᱸ ᱠᱟᱱᱟ᱾ ᱟᱫᱚ ᱵᱟᱠᱚ ᱛᱟᱦᱮᱸ ᱠᱟᱱᱟ, ᱟᱫᱚ ᱤᱧ ᱫᱚ ᱮᱱᱛᱮ ᱯᱩᱨᱟᱹ ᱤᱨᱪᱤ ᱜᱤᱰᱤ ᱮᱱᱛᱮ ᱯᱩᱨᱟᱹ ᱠᱚ ᱫᱟᱞ ᱛᱟᱣᱟᱜ ᱠᱤᱫᱤᱧᱟ᱾ ᱦᱮᱸ᱾ ᱤᱨᱪᱤ ᱜᱤᱰᱤ ᱠᱟᱱ ᱛᱟᱦᱮᱱᱟ, ᱥᱟᱵ ᱠᱤᱫᱤᱧᱟ ᱠᱚ ᱩᱱᱠᱩ ᱡᱚᱛᱚ ᱦᱚᱲ, ᱡᱚᱛᱚ ᱠᱚᱲᱟ ᱢᱤᱞᱮ ᱛᱮ ᱜᱚᱴᱟ ᱵᱚᱦᱚᱜ ᱠᱚᱨᱮ, ᱫᱮᱭᱟ ᱠᱚᱨᱮ, ᱦᱮᱸ᱾ ᱯᱩᱨᱟᱹ ᱡᱟᱸᱜᱟ ᱠᱚᱨᱮ ᱮᱱᱛᱮ ᱚᱛᱟ ᱜᱤᱛᱤᱡ ᱠᱟᱛᱮ ᱨᱮᱦᱚᱸ ᱠᱚ ᱥᱩᱴ ᱠᱚ ᱥᱩᱴᱤᱧ ᱠᱟᱱᱟ, ᱜᱩᱵᱤ ᱦᱚᱸᱠᱚ ᱜᱩᱵᱤᱫᱤᱧ ᱠᱟᱱᱟ᱾ ᱟᱪᱪᱷᱟ, ᱚᱛᱟ ᱜᱤᱛᱤᱡ ᱠᱟᱜ ᱢᱮᱭᱟ ᱠᱚ? ᱦᱮᱸ᱾ ᱟᱪᱪᱷᱟ᱾ ᱚᱛᱟ ᱜᱤᱛᱤᱡ ᱠᱟᱱᱟ, ᱜᱩᱵᱤᱫᱤᱧ ᱠᱟᱱᱟ ᱠᱚ᱾ ᱛᱟᱭᱱᱚᱢ ᱛᱮ ᱤᱧᱟᱹᱜ ᱡᱩᱨᱤ ᱫᱚ ᱤᱧ ᱵᱟᱧᱪᱟᱣ ᱞᱟᱹᱜᱤᱫ ᱦᱮᱡ ᱮᱱᱟ᱾ ᱟᱫᱚ ᱤᱧ ᱵᱟᱧᱪᱟᱣ ᱞᱟᱹᱜᱤᱫ ᱦᱮᱡ ᱮᱱ ᱠᱷᱟᱡ ᱫᱚ ᱩᱱᱤ ᱯᱟᱹᱨᱤ ᱠᱚ ᱥᱟᱵ ᱠᱮᱫᱮᱭᱟ᱾ ᱟᱪᱪᱷᱟ, ᱩᱱᱤ ᱠᱚ ᱥᱟᱵ ᱠᱮᱫᱮᱭᱟ? ᱩᱱᱤ ᱠᱚ ᱥᱟᱵ ᱠᱮᱫᱮᱭᱟ᱾ ᱦᱮᱸ᱾ ᱩᱱᱤ ᱠᱚ ᱥᱟᱵ ᱠᱮᱫᱮᱭᱟ, ᱩᱱᱤ ᱠᱚ ᱥᱟᱵ ᱠᱮᱫᱮᱭᱟ᱾ ᱛᱟᱭᱱᱚᱢ ᱛᱮ ᱥᱟᱵ ᱠᱮᱫᱮ ᱠᱷᱟᱡ ᱫᱚ ᱩᱱᱤ ᱫᱚ ᱵᱚᱦᱚᱜ ᱠᱚ ᱯᱩᱨᱟᱹ ᱮᱱᱛᱮ ᱯᱩᱨᱟᱹ ᱠᱚ ᱥᱟᱵ ᱠᱮᱫᱮᱭᱟ, ᱩᱱᱤ ᱦᱚᱸ ᱤᱧ ᱞᱮᱠᱟ ᱜᱮᱠᱚ ᱥᱟᱵ ᱠᱮᱫᱮᱭᱟ, ᱯᱩᱨᱟᱹ ᱛᱤ ᱠᱚ ᱥᱟᱵ ᱠᱮᱫᱮᱭᱟ, ᱟᱪᱪᱷᱟ᱾ ᱡᱟᱸᱜᱟ ᱠᱚ ᱥᱟᱵ ᱠᱮᱫᱮᱭᱟ, ᱯᱩᱨᱟᱹ ᱮᱱᱛᱮ ᱱᱟᱭᱴᱤ ᱠᱚᱠᱚ ᱚᱨ ᱪᱤᱨᱟᱹ ᱠᱮᱫ ᱛᱟᱭᱟ, ᱵᱚᱦᱚᱜ ᱠᱚ ᱨᱟᱪᱟᱜ ᱠᱮᱫᱮᱭᱟ, ᱟᱨ ᱯᱩᱨᱟᱹ ᱠᱚ ᱜᱟᱰᱭᱟ ᱜᱩᱰᱭᱟᱹ ᱠᱮᱫ ᱞᱤᱧᱟ ᱟᱹᱞᱤᱧ ᱫᱚ ᱚᱱᱟ ᱠᱷᱮᱛ ᱨᱮᱜᱮ᱾ ᱵᱟᱱᱟ ᱦᱚᱲ? ᱵᱟᱱᱟ ᱦᱚᱲ᱾ ᱛᱚᱵᱮ ᱚᱱᱠᱟ ᱱᱟᱦᱟᱜ ᱟᱵᱮᱱ ᱥᱟᱶ ᱚᱱᱠᱟ ᱵᱟᱱᱟ ᱦᱚᱲ ᱚᱱᱠᱟ ᱠᱚ ᱩᱱᱟᱹᱜ, ᱩᱱᱠᱩ ᱯᱟᱸᱪᱴᱤ ᱠᱚᱲᱟ ᱞᱟᱹᱭ ᱠᱟᱛᱮ ᱥᱮ ᱟᱡ ᱦᱟᱹᱨᱩᱱ ᱟᱱᱥᱟᱨᱤ, ᱩᱱᱠᱩ ᱡᱚᱛᱚ ᱢᱤᱞᱟᱹᱣ ᱛᱮ ᱱᱟᱦᱟᱜ ᱠᱚ ᱚᱱᱠᱟᱭᱮᱫ ᱵᱮᱱᱟ? ᱦᱮᱸ, ᱟᱹᱞᱤᱧ ᱫᱚ ᱡᱚᱛᱚ ᱢᱤᱞᱟᱹᱣ ᱛᱮᱠᱚ, ᱢᱚᱛᱞᱚᱵ ᱯᱩᱨᱟᱹ ᱠᱚ ᱫᱟᱞ ᱠᱮᱫ ᱞᱤᱧᱟ᱾ ᱟᱪᱪᱷᱟ᱾ ᱯᱩᱨᱟᱹ ᱠᱚ ᱫᱟᱞ ᱠᱮᱫ ᱞᱤᱧᱟ, ᱢᱳᱵᱟᱭᱤᱞ ᱛᱟᱦᱮᱸ ᱠᱟᱱᱟ, ᱚᱱᱟ ᱞᱤᱧ ᱵᱷᱤᱰᱤᱭᱳᱭᱮᱫ ᱠᱟᱱ ᱛᱟᱦᱮᱱᱟ, ᱚᱱᱟ ᱦᱚᱸᱠᱚ ᱨᱮᱡ ᱠᱮᱫ ᱞᱤᱧᱟ᱾ ᱟᱪᱪᱷᱟ᱾ ᱵᱷᱤᱰᱤᱭᱳ ᱫᱚ ᱤᱧᱟᱹᱜ ᱡᱩᱨᱤ ᱜᱮ ᱵᱷᱤᱰᱤᱭᱳᱭᱮᱫ ᱠᱟᱱ ᱛᱟᱦᱮᱱᱟ ᱵᱚᱞᱮ᱾ ᱟᱪᱪᱷᱟ᱾ ᱩᱱᱤ ᱜᱮ ᱵᱷᱤᱰᱤᱭᱳᱭᱮᱫ ᱠᱟᱱ ᱛᱟᱦᱮᱱᱟ, ᱩᱱᱤ ᱴᱷᱮᱱ ᱜᱮ ᱢᱳᱵᱟᱭᱤᱞ ᱛᱟᱦᱮᱸ ᱠᱟᱱᱟ᱾ ᱟᱫᱚ ᱯᱩᱨᱟᱹ ᱮᱱᱛᱮ ᱩᱱᱤ ᱫᱚ ᱢᱮᱛᱟᱜ ᱠᱚᱣᱟ ᱢᱳᱵᱟᱭᱤᱞ ᱠᱚ ᱨᱮᱡᱮ ᱯᱮ᱾ ᱦᱮᱸ᱾ ᱟᱨ ᱢᱳᱵᱟᱭᱤᱞ ᱨᱮ ᱯᱚᱭᱥᱟ ᱛᱟᱦᱮᱸ ᱠᱟᱱ ᱛᱤᱧᱟᱹ, ᱤᱧᱟᱹᱜ 5000 ᱴᱟᱠᱟ ᱛᱟᱦᱮᱸ ᱠᱟᱱ ᱛᱤᱧᱟᱹ, ᱚᱠᱟ ᱫᱚ ᱤᱧ ᱪᱟᱥᱵᱟᱥᱮᱫ ᱠᱟᱱ ᱛᱟᱦᱮᱸᱫ, ᱟᱫᱚ ᱚᱱᱟ ᱫᱚ ᱥᱤᱭᱳᱜ ᱦᱚᱪᱚᱭ ᱞᱟᱹᱜᱤᱫ, ᱟᱨ ᱫᱟᱜ ᱢᱟ ᱤᱱᱟᱹᱜ ᱵᱟᱭ ᱫᱟᱜ ᱮᱫ ᱠᱟᱱ ᱛᱟᱦᱮᱱᱟ, ᱚᱱᱟᱧ ᱯᱟᱴᱟᱣ ᱠᱟᱜ ᱛᱟᱦᱮᱱᱟ, ᱟᱫᱚ ᱩᱱᱠᱩ ᱠᱚ ᱮᱢ ᱞᱟᱹᱜᱤᱫ ᱜᱤᱧ ᱫᱚᱦᱚ ᱠᱟᱜ ᱛᱟᱦᱮᱱᱟ, ᱚᱱᱟ ᱠᱚᱠᱚ ᱨᱮᱡ ᱠᱮᱫ ᱞᱤᱧᱟ᱾ ᱟᱪᱪᱷᱟ, 5000 ᱴᱟᱠᱟ ᱛᱟᱦᱮᱸ ᱠᱟᱱᱟ ᱚᱱᱟ ᱢᱳᱵᱟᱭᱤᱞ ᱨᱮ? ᱦᱮᱸ, ᱚᱱᱟ ᱟᱨ ᱚᱱᱟ ᱢᱳᱵᱟᱭᱤᱞ ᱠᱚ ᱨᱮ᱾ ᱡᱚᱛᱚ ᱠᱚ ᱨᱮᱡ ᱠᱮᱫ ᱵᱮᱱᱟ? ᱚᱱᱟ ᱠᱚ ᱡᱚᱛᱚ ᱠᱚ ᱨᱮᱡ ᱠᱮᱫ ᱞᱤᱧᱟ᱾ ᱟᱫᱚ ᱛᱟᱭᱱᱚᱢ ᱛᱮ ᱟᱹᱞᱤᱧ ᱫᱚ ᱵᱟᱱᱟ ᱦᱚᱲ ᱠᱚ ᱫᱟᱞ ᱞᱤᱧ ᱠᱷᱟᱡ ᱫᱚ ᱟᱹᱞᱤᱧ ᱫᱚ ᱨᱟᱸᱜᱟᱣ ᱨᱟᱸᱜᱟᱣ ᱨᱮ ᱠᱤᱠᱤᱭᱟᱹ ᱠᱟᱛᱮ ᱞᱤᱧ ᱦᱚᱦᱚᱭᱮᱫᱟ᱾ ᱟᱪᱪᱷᱟ, ᱦᱚᱦᱚ ᱠᱮᱫᱟ ᱵᱮᱱ, ᱠᱟᱹᱢᱵᱩᱲ ᱠᱮᱫᱟ ᱵᱮᱱ᱾ ᱦᱮᱸ᱾ ᱛᱚᱵᱮ ᱪᱮᱫ ᱪᱤᱠᱟᱹᱭᱮᱱᱟ? ᱦᱚᱦᱚ ᱠᱟᱛᱮ ᱛᱟᱭᱱᱚᱢ ᱛᱮ, ᱮᱱᱛᱮ ᱛᱟᱭᱱᱚᱢ ᱛᱮᱠᱚ ᱟᱲᱟᱜ ᱠᱮᱫ ᱞᱤᱧᱟ ᱟᱨ ᱛᱟᱭᱱᱚᱢ ᱛᱮᱫᱚ ᱟᱹᱞᱤᱧ ᱫᱚᱞᱤᱧ ᱦᱮᱡ ᱮᱱᱟ ᱮᱱᱛᱮ ᱢᱟᱹᱡᱷᱤ ᱴᱷᱮᱡ ᱞᱤᱧ ᱦᱮᱡ ᱮᱱᱟ, ᱢᱟᱹᱡᱷᱤ ᱴᱷᱮᱡ, ᱩᱱᱤ ᱴᱷᱮᱡ ᱞᱤᱧ ᱦᱮᱡ ᱮᱱᱟ ᱟᱨ ᱞᱟᱹᱭ ᱠᱮᱫᱟᱞᱤᱧ ᱟᱹᱞᱤᱧ ᱱᱚᱝᱠᱟ, ᱟᱹᱞᱤᱧ ᱥᱚᱸᱜᱮ ᱱᱚᱝᱠᱟ ᱦᱩᱭᱱᱟ, ᱫᱟᱞ ᱠᱮᱫ ᱞᱤᱧᱟ ᱠᱚ, ᱯᱩᱨᱟᱹ ᱫᱮᱭᱟ ᱠᱚᱨᱮ ᱠᱚ ᱜᱩᱵᱤ ᱠᱮᱫ ᱞᱤᱧᱟ, ᱥᱩᱴ ᱠᱮᱫ ᱞᱤᱧᱟ, ᱯᱷᱟᱭᱤᱴ ᱠᱮᱫ ᱞᱤᱧᱟ, ᱯᱩᱨᱟᱹ ᱫᱮᱭᱟ ᱠᱚᱨᱮ ᱵᱚᱞᱮ, ᱯᱩᱨᱟᱹ᱾ ᱟᱪᱪᱷᱟ᱾ ᱯᱩᱨᱟᱹ ᱫᱮᱭᱟ ᱠᱚᱨᱮ ᱠᱚ ᱥᱩᱴ ᱯᱷᱟᱭᱤᱴ ᱠᱮᱫ ᱞᱤᱧᱟ᱾ ᱛᱟᱭᱱᱚᱢ ᱛᱮᱞᱤᱧ ᱞᱟᱹᱭ ᱟᱫᱮᱭᱟ ᱟᱨ ᱟᱹᱞᱤᱧ ᱫᱚ ᱛᱷᱟᱱᱟ ᱛᱮ ᱨᱤᱯᱳᱨᱴ ᱮᱢ ᱞᱟᱹᱜᱤᱫ ᱞᱤᱧ ᱪᱟᱞᱟᱣᱱᱟ᱾ ᱛᱷᱟᱱᱟ ᱛᱮᱞᱤᱧ ᱪᱟᱞᱟᱣᱱᱟ᱾ ᱛᱷᱟᱱᱟ ᱛᱮᱞᱤᱧ ᱪᱟᱞᱟᱣᱮᱱ ᱠᱷᱟᱡ ᱨᱤᱯᱳᱨᱴ ᱞᱤᱧ ᱮᱢ ᱠᱮᱫᱟ᱾ ᱚᱞ ᱠᱟᱛᱮ ᱞᱤᱧ ᱮᱢᱟ ᱫᱮᱭᱟ ᱮᱱᱛᱮ, ᱛᱷᱟᱱᱟ ᱯᱟᱨᱵᱷᱟᱨᱤ ᱞᱤᱧ ᱮᱢᱟ ᱫᱮᱭᱟ᱾ ᱛᱷᱟᱱᱟ ᱯᱟᱨᱵᱷᱟᱨᱤ ᱞᱤᱧ ᱮᱢᱟ ᱫᱮ ᱠᱷᱟᱡ ᱛᱟᱭᱱᱚᱢ ᱛᱮ ᱩᱱᱤ ᱢᱮᱛᱟᱜ ᱞᱤᱧᱟ, "ᱴᱷᱤᱠ ᱦᱮ", ᱢᱚᱛᱞᱚᱵ ᱨᱤᱯᱳᱨᱴ ᱤᱧ ᱡᱚᱢᱟ ᱠᱮᱫᱟ, ᱟᱫᱚ ᱢᱮᱱᱫᱟ, "ᱴᱷᱤᱠ ᱦᱮ, 5 ᱢᱤᱱᱤᱴ ᱣᱮᱴ ᱠᱟᱨᱳ᱾" 11 ᱵᱟᱡᱮ ᱮᱱᱛᱮ ᱨᱤᱯᱳᱨᱴ ᱞᱤᱧ ᱡᱚᱢᱟ ᱠᱮᱫᱟ᱾ ᱟᱫᱚᱭ ᱢᱮᱛᱟᱜ ᱞᱤᱧᱟ, "5 ᱢᱤᱱᱤᱴ ᱣᱮᱴ ᱠᱟᱨᱳ᱾" 11 ᱵᱟᱡᱮ ᱠᱷᱚᱡ ᱯᱩᱨᱟᱹ ᱱᱚᱰᱮ 5 ᱵᱟᱡᱟᱣᱱᱟ᱾ 11 ᱵᱟᱡᱮ ᱠᱷᱚᱡ 5 ᱵᱟᱡᱮᱭᱮᱱᱟ? 5 ᱵᱟᱡᱮᱭᱮᱱᱟ᱾ ᱟᱪᱪᱷᱟ᱾ 5 ᱵᱟᱡᱮᱱ ᱠᱷᱟᱡ ᱟᱹᱞᱤᱧ ᱥᱚᱸᱜᱮ ᱫᱚ ᱠᱳᱭ ᱠᱟᱨᱣᱟᱦᱤ ᱜᱮ ᱵᱟᱝ ᱦᱩᱭᱩᱜ ᱠᱟᱱᱟ᱾ ᱪᱮᱫ ᱜᱮ ᱵᱟᱝ ᱦᱩᱭᱩᱜ ᱠᱟᱱᱟ? ᱪᱮᱫ ᱜᱮ ᱵᱟᱝ ᱦᱩᱭᱩᱜ ᱠᱟᱱᱟ᱾ ᱠᱳᱭ ᱥᱩᱱᱣᱟᱭ ᱵᱟᱝ? ᱠᱳᱭ ᱥᱩᱱᱣᱟᱭ ᱵᱟᱝ᱾ ᱢᱟᱦᱟᱜᱟᱢᱟ ᱛᱷᱟᱱᱟ ᱨᱮᱞᱤᱧ ᱪᱟᱞᱟᱣ ᱞᱮᱱᱟ, ᱚᱸᱰᱮ ᱨᱤᱯᱳᱨᱴ ᱮᱢ ᱠᱟᱛᱮ ᱠᱳᱭ ᱥᱩᱱᱣᱟᱭ ᱜᱮ ᱵᱟᱝ ᱦᱩᱭᱩᱜ ᱠᱟᱱᱟ᱾ ᱭᱟᱱᱤ 11 ᱵᱟᱡᱮ ᱠᱷᱚᱡ 5 ᱵᱟᱡᱮ ᱦᱟᱹᱵᱤᱡ ᱟᱵᱮᱱ ᱵᱮᱱ ᱚᱸᱰᱮ ᱵᱮᱱ ᱣᱮᱴ ᱠᱮᱫᱟ? ᱦᱮᱸ᱾ ᱟᱨ 5 ᱵᱟᱡᱮ ᱦᱟᱹᱵᱤᱡ ᱛᱮᱦᱚᱸ ᱠᱳᱭ ᱥᱩᱱᱣᱟᱭ ᱪᱮᱫ ᱜᱮ ᱵᱟᱝ᱾ ᱵᱟᱝ, ᱟᱫᱚ ᱚᱱᱟ ᱪᱟᱞᱟᱜ ᱡᱚᱠᱷᱮᱡ ᱨᱮᱜᱮ ᱟᱫᱚ ᱩᱱᱠᱩ ᱫᱚ, ᱩᱱᱠᱩ ᱡᱚᱞᱦᱟ ᱫᱚ ᱚᱱᱛᱮ ᱠᱷᱚᱱ ᱚᱱᱠᱟᱞᱤᱧ ᱠᱟᱱᱟ ᱠᱚ, "ᱫᱩ ᱡᱟᱦᱟᱸ ᱨᱮᱜᱮ ᱪᱟᱞᱟᱜ ᱨᱮᱱᱟᱜ ᱠᱟᱱ ᱛᱟᱵᱮᱱᱟ, ᱪᱟᱞᱟᱜ ᱵᱮᱱ, ᱪᱟᱞᱟᱜ ᱵᱮᱱ᱾" ᱚᱠᱚᱭ ᱫᱚᱠᱚ ᱢᱚᱛᱞᱚᱵ ᱟᱯᱮ ᱥᱟᱱᱛᱟᱞ ᱦᱚᱲ ᱫᱚ ᱵᱚᱞᱮ ᱟᱹᱰᱤ ᱡᱟᱝᱞᱤ ᱜᱮᱭᱟ ᱯᱮ, ᱟᱹᱰᱤ ᱵᱚᱠᱟ ᱜᱮᱭᱟ ᱯᱮ, ᱟᱯᱮ ᱫᱚ ᱟᱹᱰᱤ ᱢᱚᱛᱞᱚᱵ ᱯᱩᱨᱟᱹ ᱡᱟᱝᱞᱤ ᱜᱮᱭᱟ ᱯᱮ, ᱯᱩᱨᱟᱹ ᱡᱟᱝᱞᱤ, ᱵᱚᱠᱟ ᱜᱮᱭᱟ ᱯᱮ ᱯᱩᱨᱟᱹ, ᱯᱩᱨᱟᱹ ᱵᱚᱠᱟ ᱜᱮᱭᱟ ᱯᱮ ᱟᱯᱮ ᱫᱚ ᱮᱱᱛᱮ᱾ ᱟᱨ ᱱᱚᱜᱼᱚ ᱱᱚᱝᱠᱟ ᱛᱷᱟᱱᱟ ᱨᱮ ᱪᱟᱞᱟᱣ ᱠᱟᱛᱮ ᱦᱚᱸ ᱠᱳᱭ ᱠᱟᱨᱣᱟᱭ ᱥᱮ ᱠᱳᱭ ᱥᱩᱱᱣᱟᱭ ᱵᱟᱝ ᱦᱩᱭᱩᱜ ᱠᱟᱱᱟ᱾ ᱵᱟᱝ᱾ ᱛᱚ ᱚᱸᱰᱮ ᱠᱷᱚᱡ ᱱᱟᱦᱟᱜ ᱟᱵᱮᱱ 5 ᱵᱟᱡᱮ ᱦᱟᱹᱵᱤᱡ ᱵᱮᱱ ᱣᱮᱴ ᱠᱮᱫᱟ, ᱤᱱᱟᱹ ᱵᱟᱫ ᱛᱟᱭᱚᱢ ᱛᱮ ᱚᱲᱟᱜ ᱛᱮᱵᱮᱱ ᱦᱮᱡ ᱮᱱᱟ, ᱥᱮ ᱪᱮᱫ ᱞᱮᱠᱟ? ᱤᱱᱟᱹ ᱛᱟᱭᱚᱢ ᱫᱚ ᱮᱱᱛᱮ ᱚᱲᱟᱜ ᱛᱮᱞᱤᱧ ᱦᱮᱡ ᱞᱮᱱᱟ᱾ ᱟᱨ ᱚᱠᱟ ᱫᱚ ᱮᱱᱛᱮ ᱟᱹᱞᱤᱧ ᱠᱚ ᱮᱜᱮᱨ ᱠᱮᱫ ᱞᱤᱧᱟ ᱛᱷᱚᱨ᱾ ᱟᱫᱚ ᱚᱱᱟ ᱫᱚ ᱮᱱᱛᱮ ᱯᱩᱨᱟᱹ ᱮᱱᱛᱮ ᱥᱟᱱᱛᱟᱞ ᱥᱚᱢᱟᱡᱽ ᱨᱮᱱᱟᱜ ᱜᱮᱠᱚ ᱮᱜᱮᱨ ᱠᱮᱫ ᱞᱤᱧᱟ ᱵᱚᱞᱮ᱾ ᱟᱫᱚ ᱥᱟᱱᱛᱟᱞ ᱥᱚᱢᱟᱡᱽ ᱦᱚᱲ ᱨᱮᱱ ᱫᱚ ᱯᱩᱨᱟᱹ ᱵᱷᱟᱜᱟ ᱟᱹᱛᱩ ᱨᱮᱱ ᱫᱚ ᱵᱚᱞᱮ ᱟᱯᱮ ᱫᱚ ᱟᱹᱰᱤ ᱵᱚᱠᱟ ᱜᱮᱭᱟ ᱯᱮ᱾ ᱟᱹᱰᱤ ᱵᱚᱠᱟ ᱜᱮᱭᱟ ᱯᱮ᱾ ᱟᱹᱰᱤ ᱵᱚᱠᱟ ᱜᱮᱭᱟ ᱯᱮ᱾ ᱦᱮᱸ᱾ ᱯᱩᱨᱟᱹ ᱚᱱᱟ ᱠᱚᱠᱚ ᱮᱜᱮᱨᱮᱫ ᱢᱮᱭᱟ᱾ ᱦᱮᱸ᱾ ᱟᱨ ᱱᱚᱜᱼᱚ ᱱᱚᱝᱠᱟ᱾ ᱟᱨ ᱮᱜᱮᱨ ᱠᱮᱫ ᱞᱤᱧᱟ ᱠᱚ ᱯᱩᱨᱟᱹ, ᱟᱨ ᱯᱩᱨᱟᱹ ᱜᱚᱡᱮ ᱨᱮᱱᱟᱜ ᱫᱷᱚᱢᱠᱤ ᱠᱚ ᱮᱢᱟᱜ ᱞᱤᱧᱟ᱾ ᱯᱩᱨᱟᱹ ᱫᱷᱚᱢᱠᱤ ᱠᱚ ᱮᱢᱟᱜ ᱞᱤᱧᱟ ᱜᱚᱡᱮ ᱨᱮᱱᱟᱜ᱾ ᱜᱚᱡᱮ ᱨᱮᱱᱟᱜ ᱠᱚ ᱵᱚᱞᱮ ᱱᱤᱭᱟᱹ ᱫᱷᱚᱢ ᱦᱚᱸᱵᱮᱱ ᱵᱟᱧᱪᱟᱣᱱᱟ, ᱦᱚᱦᱚ ᱠᱮᱫᱟ ᱵᱮᱱ ᱵᱟᱧᱪᱟᱣᱱᱟ ᱵᱮᱱ᱾ ᱟᱜᱽᱞᱟ ᱵᱟᱨ ᱨᱮᱫᱚ ᱯᱩᱨᱟᱹ ᱯᱷᱮᱢᱤᱞᱤ ᱜᱮᱞᱮ ᱜᱚᱡ ᱩᱛᱟᱹᱨ ᱯᱮᱭᱟ᱾ ᱜᱚᱡ ᱩᱛᱟᱹᱨ ᱯᱮᱭᱟ᱾ ᱦᱮᱸ᱾ ᱚᱱᱠᱟᱭ ᱫᱟᱠᱚ? ᱦᱮᱸ, ᱚᱱᱠᱟᱭ ᱫᱟᱠᱚ᱾ ᱚᱱᱠᱟ ᱯᱩᱨᱟᱹ ᱫᱷᱚᱢᱠᱤ ᱠᱚ ᱮᱢ ᱠᱟᱜ ᱦᱮᱸ, ᱯᱩᱨᱟᱹ ᱫᱷᱚᱢᱠᱤ ᱠᱚ ᱮᱢᱟᱜ ᱞᱤᱧᱟ᱾ ᱛᱚ ᱦᱮᱸ, ᱱᱚᱜᱼᱚᱭ ᱦᱟᱸᱜ ᱯᱮ ᱟᱸᱡᱚᱢᱮᱫ ᱠᱟᱱ ᱜᱮᱭᱟ ᱥᱟᱱᱟᱢ ᱫᱤᱥᱚᱢ ᱦᱚᱲ ᱠᱚ, ᱡᱟᱦᱟᱸ ᱫᱚ ᱱᱩᱭ ᱥᱟᱶ ᱡᱟᱦᱟᱸ ᱜᱷᱚᱴᱚᱱᱟ ᱦᱩᱭ ᱠᱟᱱᱟ, ᱡᱟᱦᱟᱸ ᱱᱟᱦᱟᱪᱟᱨ ᱦᱩᱭ ᱠᱟᱱᱟ, ᱛᱮᱦᱮᱧ ᱩᱱᱠᱩ ᱯᱚᱨ ᱡᱟᱹᱛ ᱦᱚᱛᱮᱛᱮ ᱱᱚᱝᱠᱟ ᱫᱟᱞ ᱛᱷᱟᱯᱟ ᱥᱮ ᱱᱚᱝᱠᱟ ᱱᱩᱱᱟᱹᱜ ᱟᱸᱴ ᱱᱟᱦᱟᱪᱟᱨ ᱥᱟᱦᱟᱣ ᱠᱟᱛᱮ, ᱱᱚᱝᱠᱟ ᱱᱟᱦᱟᱪᱟᱨ ᱦᱩᱭ ᱠᱟᱛᱮ ᱛᱮᱦᱮᱧ ᱱᱩᱭ ᱛᱷᱟᱱᱟ ᱛᱮ ᱞᱟᱹᱞᱤᱥ ᱮ ᱪᱟᱞᱟᱣ ᱞᱮᱱᱟ᱾ ᱟᱨ ᱛᱷᱟᱱᱟ ᱨᱮᱦᱚᱸ ᱡᱟᱦᱟᱱ ᱱᱚᱣᱟ ᱨᱮᱭᱟᱜ ᱠᱳᱭ ᱥᱩᱱᱣᱟᱭ ᱵᱟᱹᱱᱩᱜᱼᱟ᱾ ᱱᱚᱝᱠᱟ ᱦᱩᱭᱩᱜ ᱠᱟᱱᱟ ᱱᱩᱭ ᱥᱟᱶ, ᱟᱵᱚ ᱦᱚᱲ ᱦᱚᱯᱚᱱ ᱥᱟᱶ ᱱᱚᱜᱼᱚ ᱱᱚᱝᱠᱟ ᱟᱹᱰᱤ ᱩᱛᱟᱹᱨ ᱱᱚᱝᱠᱟᱱᱟᱜ ᱱᱟᱦᱟᱪᱟᱨ ᱦᱩᱭᱩᱜ ᱠᱟᱱᱟ᱾ ᱟᱨ ᱛᱮᱦᱮᱧ ᱚᱱᱟ ᱛᱷᱟᱱᱟ ᱨᱮᱦᱚᱸ ᱡᱟᱦᱟᱱ ᱠᱟᱨᱣᱟᱭ ᱵᱟᱝ ᱦᱩᱭᱩᱜ ᱠᱟᱱᱟ᱾ ᱛᱚ ᱦᱚᱲ ᱦᱚᱯᱚᱱ ᱩᱯᱚᱨ ᱨᱮ ᱱᱚᱜᱼᱚ ᱱᱚᱝᱠᱟ ᱦᱩᱭᱩᱜ ᱠᱟᱱᱟ᱾ ᱱᱚᱝᱠᱟ ᱪᱤᱠᱟᱹᱛᱮ ᱦᱩᱭᱩᱜ ᱠᱟᱱᱟ? ᱛᱮᱦᱮᱧ ᱱᱩᱠᱩ ᱯᱚᱨ ᱡᱟᱹᱛ ᱱᱚᱝᱠᱟ, ᱱᱩᱠᱩᱣᱟᱜ ᱱᱩᱱᱟᱹᱜ ᱥᱟᱦᱚᱥ ᱪᱤᱠᱟᱹᱛᱮ ᱦᱤᱡᱩᱜ ᱠᱟᱱᱟ? ᱟᱨ ᱱᱩᱠᱩ ᱡᱟᱦᱟᱸ ᱛᱤᱱᱟᱹᱜ ᱠᱚ ᱱᱟᱦᱟᱪᱟᱨᱮᱫ ᱠᱟᱱ ᱨᱮᱦᱚᱸ, ᱛᱮᱦᱮᱧ ᱟᱵᱚᱣᱟᱜ ᱡᱟᱦᱟᱸ ᱱᱚᱣᱟ ᱛᱷᱟᱱᱟ ᱨᱮ ᱪᱟᱞᱟᱣ ᱠᱟᱛᱮ ᱦᱚᱸ ᱡᱟᱦᱟᱱ ᱥᱩᱱᱣᱟᱭ ᱵᱟᱝ ᱦᱩᱭᱩᱜ ᱠᱟᱱᱟ, ᱱᱚᱣᱟ ᱵᱤᱨᱩᱫᱽ ᱨᱮ ᱡᱟᱦᱟᱱ ᱠᱟᱨᱣᱟᱭ ᱵᱟᱝ ᱦᱩᱭᱩᱜ ᱠᱟᱱᱟ᱾ ᱛᱚ ᱪᱮᱫ ᱵᱚᱱ ᱪᱤᱠᱟᱹᱭᱟ? ᱪᱮᱫ ᱞᱮᱠᱟᱨᱮ ᱟᱵᱚ ᱱᱮᱭᱟᱭ ᱵᱚᱱ ᱧᱟᱢ ᱠᱮᱭᱟ? ᱛᱮᱦᱮᱧ ᱱᱩᱭ ᱱᱩᱱᱟᱹᱜ ᱫᱩᱠᱷᱟᱹᱞᱤ ᱦᱟᱞᱚᱛ ᱨᱮ ᱱᱚᱝᱠᱟᱱᱟᱜ ᱚᱵᱚᱥᱛᱷᱟ ᱨᱮ ᱢᱮᱱᱟᱭᱟ, ᱡᱟᱦᱟᱸ ᱱᱩᱭ ᱡᱟᱦᱟᱸ ᱦᱮᱸᱰᱮ ᱱᱮᱰᱮ ᱵᱟᱧᱪᱟᱜ ᱞᱟᱹᱜᱤᱫ ᱫᱩᱣᱟᱹᱨᱮ ᱥᱮᱸᱫᱽᱨᱟᱭᱮᱫᱟ, ᱢᱮᱱᱠᱷᱟᱱ ᱥᱟᱱᱟᱢ ᱫᱩᱣᱟᱹᱨ ᱱᱩᱭ ᱞᱟᱹᱜᱤᱫ ᱥᱤᱧᱚᱜ ᱠᱟᱱᱟ᱾ ᱛᱚ ᱛᱚᱵᱮ ᱵᱟᱹᱵᱩ, ᱚᱸᱰᱮ ᱠᱷᱚᱱ ᱦᱟᱸᱜ ᱛᱷᱟᱱᱟ ᱠᱷᱚᱡ ᱢᱟ ᱚᱱᱮ ᱚᱱᱠᱟ ᱦᱩᱭᱱᱟ, ᱛᱚᱵᱮ ᱤᱱᱟᱹ ᱵᱟᱫᱽ ᱨᱮ ᱦᱟᱸᱜ ᱱᱚᱛᱮ ᱚᱱᱟ ᱵᱟᱠᱷᱨᱟ ᱛᱮ ᱱᱚᱣᱟ ᱠᱚ ᱛᱮᱦᱮᱧ ᱟᱢ ᱥᱟᱶ ᱱᱚᱝᱠᱟ ᱜᱷᱚᱴᱱᱟ ᱦᱩᱭᱱᱟ, ᱱᱚᱣᱟ ᱠᱚ ᱵᱟᱠᱷᱨᱟ ᱛᱮ ᱟᱨᱦᱚᱸ ᱞᱟᱦᱟ ᱥᱮᱫ ᱚᱸᱰᱮ ᱵᱟᱝ ᱦᱩᱭ ᱞᱮᱱ ᱠᱷᱟᱡ ᱞᱟᱦᱟ ᱥᱮᱫ ᱠᱟᱹᱢᱤ ᱞᱟᱹᱜᱤᱫ ᱥᱮ ᱱᱚᱣᱟ ᱠᱚ ᱪᱮᱫ ᱞᱮᱠᱟ ᱦᱩᱭᱩᱜᱼᱟ, ᱱᱚᱣᱟ ᱵᱟᱠᱷᱨᱟ ᱪᱮᱫ ᱞᱮᱠᱟᱢ ᱦᱩᱫᱤᱥ ᱠᱟᱜᱼᱟ? ᱱᱤᱭᱟᱹ ᱢᱚᱛᱚ ᱚᱸᱰᱮ ᱠᱷᱚᱡ ᱞᱤᱧ ᱦᱮᱡ ᱮᱱᱟ, ᱛᱟᱭᱱᱚᱢ ᱛᱮ ᱟᱹᱞᱤᱧ ᱫᱚ ᱢᱟᱹᱡᱷᱤ ᱜᱚ ᱴᱷᱮᱱ ᱱᱤᱭᱟᱹ ᱠᱟᱛᱷᱟ ᱫᱚᱞᱤᱧ ᱥᱚᱫᱚᱨ ᱠᱮᱫᱟ᱾ ᱟᱪᱪᱷᱟ᱾ ᱟᱹᱞᱤᱧ ᱥᱚᱫᱚᱨ ᱠᱮᱫᱟ, ᱞᱟᱹᱭ ᱠᱮᱫᱟᱞᱤᱧ ᱮᱱᱛᱮ ᱱᱚᱝᱠᱟ ᱱᱚᱝᱠᱟ ᱠᱚ ᱢᱮᱛᱟᱜ ᱞᱤᱧᱟᱹ ᱟᱨ ᱠᱚ ᱮᱜᱮᱨ ᱠᱮᱫ ᱞᱤᱧᱟᱹ, ᱵᱚᱞᱮ ᱟᱹᱫᱤᱵᱟᱹᱥᱤ ᱫᱚ ᱟᱯᱮ ᱫᱚ ᱯᱩᱨᱟᱹ ᱯᱮ ᱡᱟᱝᱞᱤ ᱜᱮᱭᱟ᱾ ᱯᱩᱨᱟᱹ ᱵᱷᱟᱜᱟ ᱟᱹᱛᱩ ᱨᱮᱱ ᱥᱚᱢᱮᱛ ᱠᱚ ᱮᱜᱮᱨ ᱠᱮᱫ ᱞᱤᱧᱟᱹ, ᱵᱚᱞᱮ ᱯᱩᱨᱟᱹ ᱵᱷᱟᱜᱟ ᱟᱹᱛᱩ ᱨᱮᱱ ᱫᱚ ᱯᱩᱨᱟᱹ ᱯᱮ ᱡᱟᱝᱞᱤ ᱜᱮᱭᱟ ᱯᱮ, ᱵᱚᱠᱟ ᱜᱮᱭᱟ ᱯᱮ, ᱫᱚᱜᱽᱞᱟ ᱜᱮᱭᱟ ᱯᱮ᱾ ᱟᱪᱪᱷᱟ᱾ ᱯᱩᱨᱟᱹ᱾ ᱢᱟᱹᱡᱷᱤ ᱜᱚᱜᱚ ᱴᱷᱮᱱ᱾ ᱦᱮᱡ ᱮᱱ ᱠᱷᱟᱡ ᱛᱟᱭᱱᱚᱢ ᱛᱮᱫᱚ ᱮᱱᱛᱮ ᱩᱱᱤ ᱴᱷᱮᱡ ᱯᱩᱨᱟᱹ ᱠᱟᱛᱷᱟ ᱞᱤᱧ ᱥᱚᱫᱚᱨ ᱠᱮᱫᱟ, ᱮᱱᱛᱮ ᱟᱹᱞᱤᱧ ᱥᱚᱸᱜᱮ ᱱᱚᱝᱠᱟ ᱯᱩᱨᱟᱹ ᱮᱱᱛᱮ ᱥᱟᱱᱛᱟᱲ ᱥᱚᱢᱟᱡᱽ ᱨᱮᱱᱟᱜ ᱜᱟᱹᱞᱤ ᱮᱢ ᱠᱮᱫᱟ, ᱮᱜᱮᱨ ᱠᱮᱫ ᱞᱤᱧᱟ᱾ ᱟᱨ ᱚᱱᱟ ᱦᱚᱸᱞᱤᱧ ᱞᱟᱹᱭ ᱟᱫᱮᱭᱟ ᱵᱚᱞᱮ ᱚᱱᱠᱟ ᱠᱮᱫᱟᱭ ᱵᱚᱞᱮ ᱟᱜᱟᱨ ᱱᱤᱭᱟᱹ ᱫᱚᱢ ᱮᱢ ᱵᱟᱧᱪᱟᱣᱱᱟ, ᱦᱟᱱᱟ ᱫᱚᱢ ᱫᱚ ᱟᱢ ᱫᱚ ᱯᱩᱨᱟᱹ ᱮᱱᱛᱮ ᱯᱩᱨᱟᱹ ᱯᱷᱮᱢᱮᱞᱤ ᱞᱮ ᱜᱚᱡ ᱩᱛᱟᱹᱨ ᱯᱮᱭᱟ᱾ ᱯᱩᱨᱟᱹ ᱯᱷᱮᱢᱮᱞᱤ ᱞᱮ ᱚᱱᱠᱟᱱᱟᱜ ᱯᱩᱨᱟᱹ ᱫᱷᱟᱢᱠᱤ ᱮᱢ ᱠᱟᱱᱟ᱾ ᱦᱮᱸ, ᱯᱩᱨᱟᱹ ᱫᱷᱟᱢᱠᱤ ᱮᱢ ᱠᱟᱜ ᱞᱤᱧᱟ᱾ ᱡᱟᱦᱟᱸᱧ ᱢᱮᱱ ᱠᱮᱭᱟ, ᱡᱟᱦᱟᱸ ᱫᱚ ᱟᱯᱮ ᱯᱮ ᱞᱟᱦᱟᱨᱮ ᱮᱢ ᱞᱟᱹᱭ ᱠᱮᱜᱼᱟ, ᱡᱟᱦᱟᱸ ᱯᱮ ᱟᱯᱮ ᱯᱮ ᱜᱟᱞᱢᱟᱨᱟᱣ ᱞᱮᱫᱟ ᱟᱛᱳ ᱨᱮᱭᱟᱜ ᱥᱟᱞᱦᱟ ᱛᱮ, ᱡᱟᱦᱟᱸ ᱩᱱᱤ ᱯᱚᱨᱡᱟᱹᱛ, ᱩᱱᱤ ᱜᱮ ᱟᱯᱮᱭᱟᱜ, ᱟᱢᱟᱜ ᱡᱟᱹᱢᱤᱱ ᱚᱱᱟᱭ ᱪᱟᱥ ᱵᱟᱥᱟ ᱞᱟᱹᱜᱤᱫ ᱮᱢ ᱠᱟᱣᱫᱮ ᱛᱟᱦᱮᱸᱫ᱾ ᱟᱨ ᱟᱛᱳ ᱨᱮᱭᱟᱜ ᱡᱟᱦᱟᱸ ᱜᱟᱞᱢᱟᱨᱟᱣ ᱦᱤᱥᱟᱹᱵ ᱛᱮ, ᱡᱟᱦᱟᱸ ᱯᱮ ᱢᱮᱱ ᱠᱮᱫᱟ, ᱮᱴᱟᱜ ᱡᱟᱹᱛ ᱯᱚᱨᱡᱟᱹᱛ ᱵᱟᱵᱚᱱ ᱪᱟᱥ ᱦᱚᱪᱚ ᱠᱚᱣᱟ, ᱟᱯᱱᱟᱨ ᱛᱮᱜᱮ ᱵᱚᱱ ᱪᱟᱥᱟᱭ ᱢᱟ᱾ ᱱᱚᱣᱟ ᱢᱮᱱᱛᱮ ᱛᱮᱦᱮᱧ ᱱᱤᱭᱟᱹ ᱵᱚᱪᱷᱚᱨ ᱠᱷᱚᱱ ᱟᱢ ᱛᱮᱢ ᱪᱟᱥᱟ ᱠᱮᱫᱟ, ᱟᱨ ᱟᱢ ᱴᱷᱮᱡ ᱪᱟᱥᱟ, ᱟᱢ ᱪᱟᱥᱟ ᱛᱮ ᱱᱚᱝᱠᱟ ᱛᱮᱦᱮᱧ ᱱᱚᱣᱟ ᱜᱷᱚᱴᱱᱟ ᱜᱷᱟᱴᱟᱣᱱᱟ᱾ ᱛᱚ ᱱᱚᱣᱟ ᱨᱮ ᱱᱟᱦᱟᱜ ᱡᱟᱦᱟᱸ ᱢᱟᱹᱡᱷᱤ ᱴᱷᱮᱡ ᱮᱢ ᱞᱟᱹᱭ ᱠᱮᱫ ᱠᱷᱟᱡ, ᱢᱟᱹᱡᱷᱤ ᱪᱮᱫ ᱠᱟᱛᱷᱟᱭ ᱟᱢᱮ ᱢᱮᱛᱟᱣᱟᱫ ᱢᱮᱭᱟ? ᱟᱫᱚ ᱩᱱᱤ ᱫᱚᱭ ᱢᱮᱛᱟᱫᱤᱧᱟ, "ᱴᱷᱤᱠ ᱜᱮᱭᱟ, ᱟᱢ ᱥᱚᱸᱜᱮ ᱱᱚᱝᱠᱟ ᱜᱷᱚᱴᱱᱟ ᱜᱷᱟᱴᱟᱣ ᱦᱩᱭᱱᱟ, ᱛᱚ ᱟᱞᱮ ᱯᱩᱨᱟᱹ ᱥᱚᱢᱟᱡᱽ ᱨᱮᱱ ᱦᱚᱲ ᱵᱚᱱ ᱫᱩᱲᱩᱵᱚᱜᱼᱟ ᱠᱩᱞᱦᱤ ᱨᱮ, ᱪᱚᱵᱩᱛᱨᱟ ᱨᱮ, ᱟᱨ ᱫᱩᱲᱩᱵᱚᱜᱼᱟ ᱵᱚᱱ, ᱟᱨ ᱟᱢ ᱥᱚᱸᱜᱮ ᱡᱚ ᱜᱷᱚᱴᱱᱟ ᱜᱷᱟᱴᱟᱣ ᱠᱟᱱ, ᱱᱤᱭᱟᱹ ᱢᱟ ᱮᱱᱛᱮ ᱢᱤᱫ ᱦᱚᱲ ᱥᱚᱸᱜᱮ ᱢᱟ ᱵᱟᱝ ᱦᱩᱭ ᱠᱟᱱᱟ, ᱱᱤᱭᱟᱹ ᱢᱟ ᱯᱩᱨᱟᱹ ᱥᱚᱢᱟᱡᱽ ᱨᱮᱱᱟᱜ ᱢᱤᱞᱟᱹᱣ ᱛᱮᱜᱮ ᱦᱩᱭ ᱠᱟᱱᱟ ᱱᱚᱝᱠᱟ ᱢᱟ᱾" ᱟᱫᱚ ᱚᱱᱟᱛᱮ ᱤᱧ ᱫᱚᱠᱚ ᱢᱮᱛᱟᱫᱤᱧᱟ ᱵᱚᱞᱮ, ᱟᱢ ᱥᱚᱸᱜᱮ ᱡᱚ ᱜᱷᱚᱴᱱᱟ ᱜᱷᱟᱴᱟᱣ ᱠᱟᱱᱟ, ᱚᱱᱟ ᱥᱚᱸᱜᱮ ᱟᱢ ᱱᱮᱭᱟᱭ ᱞᱮ ᱫᱤᱞᱟᱣ ᱟᱢᱟ᱾ ᱱᱮᱭᱟᱭ ᱮᱢᱟ᱾ ᱱᱚᱣᱟ ᱟᱥᱣᱟᱥᱚᱱ ᱠᱚ ᱮᱢ ᱠᱟᱜ ᱱᱤᱭᱟᱹ ᱟᱥᱣᱟᱥᱚᱱ ᱠᱚ ᱮᱢ ᱠᱟᱫᱤᱧᱟ, ᱢᱤᱱᱟᱹᱧᱟ᱾ ᱟᱨ ᱚᱱᱟ ᱟᱥᱟ ᱵᱷᱚᱨᱥᱟ ᱨᱮᱜᱮ ᱢᱤᱱᱟᱹᱧᱟ ᱵᱚᱞᱮ, ᱤᱧ ᱱᱮᱭᱟᱭ ᱠᱚ ᱮᱱᱛᱮ ᱠᱚ ᱢᱮᱱ ᱠᱟᱫᱟ ᱠᱚ, ᱱᱮᱭᱟᱭ ᱞᱮ ᱫᱤᱞᱟᱣ ᱟᱢᱟ, ᱟᱨ ᱯᱩᱨᱟᱹ ᱟᱛᱳ ᱦᱚᱲ ᱢᱤᱞᱟᱹᱣ ᱛᱮ ᱟᱢ ᱞᱮ ᱜᱚᱲᱚ ᱟᱢᱟ᱾ ᱟᱨ ᱟᱢ ᱥᱚᱸᱜᱮ ᱡᱚ ᱜᱷᱚᱴᱱᱟ ᱦᱩᱭ ᱟᱠᱟᱱ ᱵᱚᱞᱮ, ᱚᱱᱟ ᱞᱟᱹᱜᱤᱫ ᱫᱚ ᱟᱞᱮ ᱟᱛᱳ ᱨᱮᱱ ᱦᱚᱲ ᱛᱤᱸᱜᱩ ᱢᱮᱱᱟᱜ ᱞᱮᱭᱟ᱾ ᱥᱚᱝᱜᱮ᱾ ᱛᱚ ᱴᱷᱤᱠ ᱜᱮᱭᱟ᱾ ᱱᱚᱜᱼᱚᱭ ᱱᱚᱝᱠᱟ ᱱᱩᱭ ᱴᱷᱮᱡ ᱵᱚᱱ ᱟᱸᱡᱚᱢ ᱠᱮᱫᱟ᱾ ᱟᱨ ᱡᱟᱦᱟᱸ ᱱᱩᱭ ᱨᱮᱱ ᱱᱟᱦᱟᱜ ᱤᱭᱟᱹ ᱠᱟᱱᱟᱭ, ᱱᱩᱭ ᱨᱮᱱ ᱡᱩᱨᱤ ᱠᱟᱱᱟᱭ, ᱟᱨ ᱩᱱᱤ ᱴᱷᱮᱡ ᱜᱮ ᱱᱟᱦᱟᱜ ᱟᱨᱦᱚᱸ ᱱᱩᱠᱤᱱ ᱥᱟᱶ ᱪᱮᱫ ᱪᱮᱫ ᱠᱚ ᱜᱷᱚᱴᱚᱱᱟ ᱜᱷᱚᱴᱟᱣ ᱠᱟᱱᱟ, ᱱᱩᱭ ᱴᱷᱮᱡ ᱦᱚᱸ ᱟᱭᱟᱜ ᱢᱚᱪᱟᱛᱮ ᱱᱟᱦᱟᱜ ᱵᱚᱱ ᱟᱸᱡᱚᱢᱟ ᱪᱮᱫ ᱪᱮᱫ ᱠᱚ ᱜᱷᱚᱴᱚᱱᱟ ᱦᱩᱭ ᱞᱮᱱᱟ᱾ ᱟᱨ ᱱᱩᱭ ᱢᱟ ᱟᱹᱰᱤ ᱩᱛᱟᱹᱨ ᱜᱷᱚᱴᱚᱱᱟ ᱱᱚᱝᱠᱟᱱᱟᱜ ᱮ ᱞᱟᱹᱭ ᱠᱮᱫ ᱜᱮᱭᱟ, ᱢᱮᱱᱠᱷᱟᱱ ᱱᱩᱭ ᱟᱡ ᱨᱮᱱ, ᱱᱩᱭ ᱨᱮᱱ ᱡᱩᱨᱤ ᱴᱷᱮᱡ ᱦᱚᱸ ᱱᱟᱦᱟᱜ ᱟᱭᱟᱜ ᱢᱚᱪᱟ ᱛᱮᱜᱮ ᱢᱤᱫ ᱵᱟᱨ ᱠᱟᱛᱷᱟ ᱵᱟᱲᱟᱭ ᱞᱟᱹᱜᱤᱫ ᱤᱧ ᱠᱩᱨᱩᱢᱩᱴᱩᱭᱟ, ᱥᱮ ᱱᱩᱭᱟᱜ ᱢᱚᱪᱟᱛᱮ ᱟᱵᱚ ᱵᱚᱱ ᱟᱸᱡᱚᱢᱟ᱾ ᱛᱚ ᱵᱤᱴᱤ, ᱡᱚᱦᱟᱨ ᱜᱮ᱾ ᱡᱚᱦᱟᱨ ᱜᱮ᱾ ᱡᱚᱛᱚ ᱠᱷᱚᱡ ᱞᱟᱦᱟᱨᱮ ᱟᱢᱟᱜ ᱩᱯᱨᱩᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱤᱧ ᱫᱚ ᱦᱮᱢᱚᱱᱛᱤ ᱦᱮᱢᱵᱨᱚᱢ ᱠᱟᱹᱱᱟᱹᱧ, ᱥᱤᱵ ᱡᱚᱛᱚᱱ ᱢᱩᱨᱢᱩ ᱨᱮᱱ ᱵᱟᱹᱦᱩ᱾ ᱡᱟᱦᱟᱸ ᱱᱟᱦᱟᱜ ᱱᱩᱭ ᱥᱤᱵ ᱡᱚᱛᱚᱱᱮ ᱞᱟᱹᱭ ᱠᱮᱜᱼᱟ, ᱱᱚᱰᱮ ᱟᱵᱮᱱ ᱛᱟᱞᱟᱨᱮ ᱱᱚᱣᱟ ᱜᱷᱚᱴᱚᱱᱟ ᱦᱩᱭᱱᱟ, ᱡᱟᱦᱟᱸ ᱯᱚᱨ ᱡᱟᱹᱛ ᱦᱚᱛᱮᱛᱮ, ᱱᱚᱣᱟ ᱫᱚ ᱛᱤᱱᱟᱹᱜ ᱦᱟᱹᱵᱤᱡ ᱪᱮᱫ ᱠᱚᱢ ᱵᱟᱲᱟᱭᱟ ᱥᱮ ᱛᱤᱱᱟᱹᱜ ᱦᱟᱹᱨᱤᱡ ᱟᱵᱮᱱ ᱥᱟᱶ ᱱᱚᱝᱠᱟ ᱜᱷᱚᱴᱚᱱᱟ ᱜᱷᱚᱴᱟᱣ ᱞᱮᱱᱟ? ᱩᱱᱤ ᱞᱟᱹᱭ ᱠᱮᱜᱼᱟ ᱡᱚᱠᱷᱚᱱ, ᱚᱱᱟ ᱠᱚᱫᱚ ᱡᱚᱛᱚ ᱥᱟᱹᱨᱤ ᱠᱟᱛᱷᱟ ᱜᱮ ᱛᱟᱦᱮᱸ ᱠᱟᱱᱟ᱾ ᱟᱹᱞᱤᱧ ᱫᱚ ᱚᱱᱠᱟ ᱜᱮ ᱵᱟᱹᱭᱦᱟᱹᱲ ᱞᱤᱧ ᱪᱟᱞᱟᱣ ᱠᱟᱱ ᱛᱟᱦᱮᱱᱟ ᱠᱟᱹᱢᱤ, ᱟᱫᱚ ᱠᱷᱮᱛ ᱨᱮᱜᱮ ᱠᱚ ᱫᱟᱞ ᱡᱷᱟᱜᱽᱲᱟ ᱠᱮᱫ ᱞᱤᱧᱟᱹ᱾ ᱟᱨ ᱩᱱᱤ ᱠᱚ ᱫᱟᱞ ᱡᱷᱟᱜᱽᱲᱟᱭᱮᱫᱮ ᱛᱟᱦᱮᱱᱟ, ᱟᱫᱚ ᱩᱱᱠᱩ ᱧᱮᱞ ᱛᱮᱜᱮ ᱤᱧ ᱦᱚᱸᱧ ᱦᱤᱡᱩᱜ ᱠᱟᱱ ᱛᱟᱦᱮᱱᱟ ᱡᱮ ᱵᱷᱤᱰᱤᱭᱳ ᱵᱮᱱᱟᱣᱮᱫ ᱛᱟᱦᱮᱱᱟ ᱛᱚ᱾ ᱟᱫᱚ ᱚᱱᱟ ᱢᱳᱵᱟᱭᱤᱞ ᱜᱮ ᱨᱮᱡ ᱞᱟᱹᱜᱤᱫ ᱯᱩᱨᱟᱹ ᱠᱷᱩᱫᱟᱹᱣ ᱠᱷᱩᱫᱟᱹᱣ ᱛᱮᱠᱚ ᱫᱟᱞᱮ ᱠᱟᱱ ᱛᱟᱦᱮᱱᱟ᱾ ᱛᱚ ᱤᱧᱤᱧ ᱫᱟᱹᱲ ᱟᱹᱜᱩ ᱠᱮᱫᱟ, ᱢᱳᱵᱟᱭᱤᱞ ᱤᱧ ᱠᱚ ᱮᱢᱟᱣᱫᱤᱧᱟᱹ, ᱟᱨ ᱤᱧ ᱮᱢᱟᱫᱤᱧ ᱠᱷᱟᱡ ᱤᱧ ᱯᱟᱹᱨᱤ ᱠᱚ ᱫᱟᱞ ᱠᱤᱫᱤᱧᱟ᱾ ᱟᱨ ᱱᱚᱣᱟ ᱠᱚᱨᱮ ᱱᱚᱸᱰᱮ ᱠᱚ ᱪᱤᱨᱟᱹ ᱠᱮᱫ ᱛᱤᱧᱟᱹ ᱱᱟᱭᱴᱤ ᱠᱚ, ᱟᱨ ᱩᱥᱠᱮ ᱵᱟᱫ ᱱᱚᱸᱰᱮ ᱯᱷᱤᱨ ᱟᱨᱦᱚᱸ ᱫᱮᱭᱟ ᱥᱮᱫ ᱨᱮ, ᱟᱨ ᱠᱚ ᱛᱟᱣᱟᱜ ᱠᱤᱫᱤᱧᱟ ᱚᱛ ᱨᱮ, ᱞᱚᱥᱚᱫ ᱠᱷᱮᱛ ᱨᱮ, ᱟᱨ ᱵᱚᱦᱚᱜ ᱠᱚ ᱯᱩᱨᱟᱹ ᱠᱚ ᱨᱟᱪᱟᱜ ᱠᱟᱫᱤᱧᱟ᱾ ᱟᱨ ᱩᱱᱠᱩ ᱫᱚ ᱚᱠᱚᱭ ᱠᱚ ᱛᱟᱦᱮᱸ ᱠᱟᱱᱟ? ᱩᱱᱠᱩ ᱫᱚ ᱠᱚᱲᱟ ᱠᱚ ᱛᱟᱦᱮᱸ ᱠᱟᱱᱟ, ᱯᱟᱸᱪᱴᱤ ᱠᱚᱲᱟ᱾ ᱯᱟᱸᱪᱴᱤ ᱠᱚᱲᱟ᱾ ᱯᱟᱸᱪᱴᱤ ᱠᱚᱲᱟ ᱠᱚ ᱛᱟᱦᱮᱸ ᱠᱟᱱᱟ᱾ ᱦᱮᱸ᱾ ᱧᱩᱛᱩᱢ ᱫᱚ ᱵᱟᱹᱧ ᱵᱟᱲᱟᱭ ᱛᱟᱠᱚᱣᱟ, ᱟᱨ ᱡᱩᱞᱦᱟ ᱠᱚ ᱛᱟᱦᱮᱸ ᱠᱟᱱᱟ᱾ ᱡᱩᱞᱦᱟ ᱠᱚ ᱛᱟᱦᱮᱸ ᱠᱟᱱᱟ, ᱦᱮᱸ᱾ ᱩᱥᱠᱮ ᱵᱟᱫ ᱱᱚᱣᱟ ᱠᱚ ᱫᱟᱞ ᱛᱚᱞ ᱠᱚ ᱦᱩᱭ ᱠᱟᱛᱮ, ᱩᱥᱠᱮ ᱵᱟᱫ ᱩᱱᱠᱩ ᱨᱮᱱ ᱟᱭᱳ ᱦᱚᱲ ᱠᱚ ᱦᱮᱡ ᱮᱱᱟ ᱡᱮ ᱵᱟᱝ ᱵᱚᱞᱮ ᱟᱞᱮ ᱟᱭᱳ ᱦᱚᱲ ᱞᱮ ᱚᱱᱠᱟ ᱠᱟᱫᱮᱭᱟ, ᱚᱱᱟ ᱞᱟᱹᱜᱤᱫ᱾ ᱦᱮᱸ᱾ ᱛᱟᱭᱚᱢ ᱛᱮ ᱩᱱᱠᱩ ᱟᱭᱳ ᱦᱚᱲ ᱠᱚ ᱦᱮᱡ ᱮᱱᱟ᱾ ᱦᱮᱸ᱾ ᱟᱨ ᱩᱱᱠᱩ ᱡᱟᱦᱟᱸᱭ ᱡᱚᱞᱦᱟ ᱠᱚ ᱛᱟᱦᱮᱸ ᱠᱟᱱᱟ, ᱩᱱᱠᱩ ᱫᱚ ᱱᱚᱰᱮᱱ ᱠᱚᱠᱚ ᱛᱟᱦᱮᱸ ᱠᱟᱱᱟ ᱥᱮ ᱮᱴᱟᱜ ᱨᱮᱱ? ᱡᱚᱞᱦᱟ ᱫᱚ ᱱᱚᱰᱮᱱ ᱠᱚᱜᱮ ᱠᱚ ᱛᱟᱦᱮᱸ ᱠᱟᱱᱟ᱾ ᱡᱚ ᱵᱷᱤᱰᱤᱭᱳ ᱠᱚᱞᱤᱧ ᱨᱮᱠᱚᱨᱰ ᱠᱟᱜ ᱛᱟᱦᱮᱱᱟ, ᱥᱟᱹᱵᱩᱫ ᱨᱮᱜᱮ ᱚᱱᱟ ᱢᱳᱵᱟᱭᱤᱞ ᱠᱚᱠᱚ ᱨᱮᱡ ᱠᱮᱫ ᱞᱤᱧᱟ ᱟᱨ ᱯᱚᱭᱥᱟ ᱠᱚ ᱛᱟᱦᱮᱸ ᱠᱟᱱ ᱛᱟᱹᱞᱤᱧᱟ ᱚᱱᱟ ᱢᱳᱵᱟᱭᱤᱞ ᱨᱮ᱾ ᱫᱟᱜ ᱠᱚᱨᱮ ᱠᱚ ᱛᱩᱯᱩ ᱠᱮᱫᱟ, ᱥᱟᱱᱟᱢ ᱢᱳᱵᱟᱭᱤᱞ ᱠᱚ ᱵᱟᱹᱲᱤᱡ ᱪᱟᱵᱟ ᱠᱮᱫᱟ᱾ ᱟᱨ ᱱᱤᱛ ᱦᱟᱹᱨᱤᱡ ᱢᱳᱵᱟᱭᱤᱞ ᱵᱟᱠᱚ ᱮᱢ ᱠᱟᱱᱟ᱾ ᱢᱳᱵᱟᱭᱤᱞ ᱫᱚ ᱩᱱᱠᱩ ᱴᱷᱮᱡ ᱜᱮ ᱢᱮᱱᱟᱜᱼᱟ? ᱩᱱᱠᱩ ᱴᱷᱮᱡ ᱜᱮ ᱢᱮᱱᱟᱜᱼᱟ᱾ ᱩᱱᱠᱩ ᱠᱚ ᱤᱫᱤᱭᱮᱫᱟ᱾ ᱟᱨ ᱩᱱᱠᱩ ᱛᱚᱵᱮ ᱡᱟᱦᱟᱸᱭ ᱟᱵᱮᱱ ᱥᱟᱶ ᱱᱚᱝᱠᱟ ᱠᱚ ᱜᱷᱚᱴᱚᱱᱟ ᱠᱚ ᱦᱩᱭ ᱠᱮᱫᱟ, ᱡᱟᱦᱟᱱ ᱟᱵᱮᱱ ᱥᱟᱶ ᱱᱚᱝᱠᱟ ᱱᱟᱦᱟᱪᱟᱨ ᱠᱚ ᱵᱮᱣᱦᱟᱨ ᱠᱮᱫᱟ, ᱛᱚ ᱩᱱᱠᱩ ᱠᱚ ᱟᱢᱮᱢ ᱧᱮᱞ ᱪᱤᱱᱦᱟᱹᱯ ᱠᱚᱜᱮᱭᱟ ᱥᱮ ᱪᱮᱫ? ᱧᱮᱞ ᱠᱚᱜᱮᱭᱟᱹᱧ, ᱧᱮᱞ ᱴᱷᱤᱠ ᱠᱚᱜᱮᱭᱟᱹᱧ᱾ ᱵᱚᱞᱮ ᱧᱩᱛᱩᱢ ᱫᱚ ᱵᱟᱹᱧ ᱵᱟᱲᱟᱭ ᱛᱟᱠᱚᱣᱟ᱾ ᱧᱩᱛᱩᱢ ᱫᱚ ᱵᱟᱢ ᱵᱟᱲᱟᱭ ᱛᱟᱠᱚᱣᱟ, ᱢᱮᱱᱠᱷᱟᱱ ᱵᱚᱞᱮ ᱟᱛᱳ ᱨᱮᱱ ᱠᱟᱱ ᱠᱚ ᱦᱤᱥᱟᱹᱵ ᱛᱮ ᱞᱟᱦᱟ ᱠᱷᱚᱡ ᱜᱮ ᱱᱟᱦᱟᱜ ᱱᱩᱠᱩ ᱫᱚᱢ ᱧᱮᱞ ᱧᱮᱞ ᱪᱤᱱᱦᱟᱹᱣ ᱟᱠᱟᱫ ᱠᱚᱜᱮᱭᱟᱹᱧ᱾ ᱛᱚ ᱱᱚᱜᱼᱚᱭ ᱟᱸᱡᱚᱢ ᱠᱮᱫᱟ ᱵᱚᱱ, ᱱᱩᱭ ᱴᱷᱮᱡ ᱦᱚᱸ ᱱᱚᱜᱼᱚ ᱱᱚᱝᱠᱟᱱ ᱜᱷᱚᱴᱱᱟ ᱜᱷᱟᱴᱟᱣ ᱞᱮᱱᱟ᱾ ᱱᱩᱭ ᱥᱟᱶ ᱱᱚᱝᱠᱟᱱ ᱟᱭᱳ ᱦᱚᱲ ᱥᱟᱶ ᱦᱚᱸ ᱱᱚᱝᱠᱟ ᱵᱟᱵᱟ ᱦᱚᱲ ᱦᱚᱛᱮᱛᱮ ᱛᱤᱦᱤᱧ ᱯᱚᱨ ᱡᱟᱹᱛ ᱱᱚᱝᱠᱟ ᱛᱤ ᱠᱚ ᱨᱟᱠᱟᱵ ᱠᱮᱫᱟ ᱥᱮ ᱱᱩᱱᱟᱹᱜ ᱱᱟᱦᱟᱪᱟᱨ ᱠᱚ ᱠᱟᱹᱢᱤ ᱠᱮᱫᱟ᱾ ᱱᱚᱝᱠᱟ ᱟᱵᱚ ᱦᱚᱲ ᱦᱚᱯᱚᱱ ᱥᱟᱶ ᱛᱤᱦᱤᱧᱟᱜ ᱱᱚᱣᱟ ᱜᱷᱚᱴᱱᱟ, ᱱᱚᱝᱠᱟᱱᱟᱜ ᱜᱷᱚᱴᱱᱟ ᱦᱩᱭᱱᱟ᱾ ᱟᱨ ᱱᱚᱝᱠᱟᱱ ᱜᱷᱚᱴᱱᱟ ᱦᱩᱭ ᱞᱮᱱ ᱨᱮᱦᱚᱸ ᱛᱤᱦᱤᱧ ᱯᱨᱚᱥᱟᱥᱚᱱ ᱴᱷᱮᱡ ᱪᱟᱞᱟᱣ ᱠᱟᱛᱮ, ᱛᱷᱟᱱᱟ ᱨᱮ ᱪᱟᱞᱟᱣ ᱠᱟᱛᱮ ᱱᱚᱣᱟ ᱨᱮᱭᱟᱜ ᱡᱟᱦᱟᱱ ᱥᱩᱱᱣᱟᱭ, ᱡᱟᱦᱟᱱ ᱠᱟᱨᱣᱟᱭ ᱵᱟᱝ ᱦᱩᱭᱩᱜ ᱠᱟᱱᱟ᱾ ᱛᱚ ᱫᱤᱥᱚᱢ ᱦᱚᱲ ᱱᱟᱦᱟᱜ ᱟᱯᱮ ᱱᱚᱣᱟ ᱵᱟᱨᱮᱛᱮ ᱟᱯᱮ ᱪᱮᱫ ᱠᱚ ᱨᱟᱭ ᱠᱟᱱᱟ, ᱚᱱᱟ ᱠᱚᱢᱮᱱᱴ ᱨᱮ ᱡᱟᱹᱨᱩᱲ ᱯᱮ ᱞᱟᱹᱭᱟ᱾ ᱛᱚ ᱵᱟᱹᱵᱩ ᱦᱟᱸᱜ ᱢᱩᱪᱟᱹᱫ ᱨᱮ ᱱᱚᱣᱟᱧ ᱠᱩᱞᱤ ᱢᱮᱭᱟ, ᱡᱟᱦᱟᱸ ᱱᱟᱦᱟᱜ ᱱᱚᱜᱼᱚᱭ ᱟᱹᱛᱩ ᱫᱤᱥᱚᱢ ᱨᱮᱱ ᱦᱚᱲ ᱟᱢ ᱠᱚ ᱧᱮᱞᱮᱫ ᱢᱮᱭᱟ, ᱟᱹᱰᱤ ᱩᱛᱟᱹᱨ ᱦᱚᱲ ᱠᱚ ᱧᱮᱞᱮᱫ ᱢᱮᱭᱟ, ᱛᱚ ᱟᱢᱟᱜ ᱜᱷᱚᱴᱱᱟ ᱟᱹᱰᱤ ᱩᱛᱟᱹᱨ ᱠᱚ ᱟᱸᱡᱚᱢ ᱠᱮᱫᱟ, ᱟᱢ ᱥᱟᱶ ᱱᱚᱝᱠᱟᱱᱟᱜ ᱜᱷᱚᱴᱱᱟ ᱜᱷᱟᱴᱟᱣᱱᱟ, ᱛᱚ ᱱᱚᱣᱟ ᱠᱚ ᱵᱟᱠᱷᱨᱟ ᱛᱮ ᱫᱤᱥᱚᱢ ᱦᱚᱲ ᱠᱚ ᱴᱷᱮᱱ ᱟᱢ ᱪᱮᱫ ᱠᱚ ᱟᱥᱟ ᱵᱷᱚᱨᱥᱟ ᱥᱮ ᱪᱮᱫ ᱠᱚ ᱟᱥ ᱮᱢ ᱫᱚᱦᱚᱭᱟ ᱢᱮᱱᱛᱮ? ᱟᱥ ᱫᱚ ᱱᱤᱭᱟᱹᱜᱤᱧ ᱫᱚᱦᱚᱭᱟ ᱵᱚᱞᱮ, ᱱᱤᱛᱚᱜ ᱡᱮ ᱵᱳᱭᱴᱷᱚᱠ ᱞᱮ ᱫᱚᱦᱚ ᱠᱟᱜᱼᱟ, ᱟᱛᱳ ᱨᱮᱱ ᱦᱚᱲ ᱪᱮᱫ ᱠᱚ ᱮᱱᱛᱮ ᱥᱟᱞᱦᱟ ᱠᱚ ᱤᱢᱟᱹᱧ ᱠᱟᱱᱟ, ᱪᱮᱫ ᱠᱚ ᱜᱚᱲᱚᱣᱟᱹᱧ ᱠᱟᱱᱟ, ᱪᱮᱫ ᱠᱚ ᱢᱤᱛᱟᱹᱧ ᱠᱟᱱᱟ ᱮᱱᱛᱮ᱾ ᱟᱪᱪᱷᱟ᱾ ᱟᱨ ᱵᱟᱠᱷᱟᱡ ᱤᱧ ᱫᱚ ᱫᱤᱥᱚᱢ ᱵᱟᱹᱭᱥᱤᱧ ᱫᱩᱲᱩᱵ ᱦᱚᱪᱚᱭᱟ᱾ ᱫᱤᱥᱚᱢ ᱵᱟᱹᱭᱥᱤ ᱱᱟᱦᱟᱜ ᱮᱢ ᱫᱩᱲᱩᱵ ᱦᱚᱪᱚᱭᱟ᱾ ᱦᱮᱸ᱾ ᱫᱤᱥᱚᱢ ᱵᱟᱹᱭᱥᱤᱧ ᱫᱩᱲᱩᱵ ᱦᱚᱪᱚᱭᱟ᱾ ᱟᱨ ᱚᱱᱟ ᱛᱷᱟᱱᱟ ᱨᱮ ᱡᱮ ᱚᱠᱟ ᱨᱤᱯᱳᱨᱴ ᱞᱤᱧ ᱡᱚᱢᱟ ᱟᱠᱟᱫ, ᱚᱱᱟ ᱨᱤᱯᱳᱨᱴ ᱨᱮᱱᱟᱜ ᱠᱳᱭ ᱥᱩᱱᱣᱟᱭ ᱵᱟᱝ, ᱛᱤᱦᱤᱧ ᱦᱟᱹᱵᱤᱡ ᱦᱚᱸ ᱠᱳᱭ ᱥᱩᱱᱣᱟᱭ ᱵᱟᱝ ᱦᱩᱭ ᱠᱟᱱᱟ, ᱵᱟᱹᱞᱤᱧ ᱧᱟᱢ ᱠᱟᱫᱟ᱾ ᱟᱨ ᱩᱱᱠᱩ ᱠᱚᱨᱮᱱ ᱠᱚᱲᱟᱣᱟᱜ ᱧᱩᱛᱩᱢ ᱦᱚᱸ ᱮᱱᱛᱮ ᱚᱱᱟ ᱟᱵᱮᱫᱚᱱ ᱨᱮᱧ ᱚᱞ ᱠᱟᱫᱟ ᱵᱚᱞᱮ᱾ ᱟᱪᱪᱷᱟ᱾ ᱚᱞ ᱠᱟᱹᱫᱟᱹᱧ᱾ ᱟᱨ ᱱᱤᱛᱚᱜ ᱚᱱᱟᱧ ᱞᱟᱹᱭᱟᱢ ᱠᱟᱱᱟ ᱵᱚᱞᱮ ᱩᱱᱠᱩ ᱠᱚᱣᱟᱜ ᱧᱩᱛᱩᱢ ᱪᱮᱫ ᱠᱟᱱ ᱛᱟᱠᱚᱣᱟ᱾ ᱟᱪᱪᱷᱟ, ᱦᱮᱸ, ᱢᱟ᱾ ᱪᱮᱫ ᱠᱚ ᱠᱟᱱ ᱛᱟᱠᱚᱣᱟ? ᱵᱚᱞᱮ ᱦᱟᱨᱩᱱ ᱟᱱᱥᱟᱨᱤ ᱠᱟᱱᱟᱭ, ᱩᱱᱤ ᱡᱚ ᱡᱟᱭᱜᱟᱭ ᱥᱤᱭᱮᱫ ᱠᱟᱱ ᱛᱟᱦᱮᱸᱫ ᱵᱚᱞᱮ, ᱪᱟᱥ ᱟᱵᱟᱫᱮᱫ ᱠᱟᱱ ᱛᱟᱦᱮᱸᱫ, ᱦᱟᱨᱩᱱ ᱟᱱᱥᱟᱨᱤ᱾ ᱟᱪᱪᱷᱟ᱾ ᱦᱟᱨᱩᱱ ᱟᱱᱥᱟᱨᱤ ᱟᱨ ᱩᱱᱤ ᱟᱡ ᱵᱟᱵᱟ ᱵᱚᱞᱮ ᱯᱤᱛᱟ ᱥᱨᱤ, ᱩᱱᱤ ᱫᱚ ᱥᱟᱢᱤᱨ ᱟᱱᱥᱟᱨᱤ᱾ ᱟᱪᱪᱷᱟ᱾ ᱟᱨ ᱦᱟᱨᱩᱱ ᱟᱱᱥᱟᱨᱤ ᱨᱮᱱ ᱠᱚᱲᱟ ᱫᱚ ᱢᱤᱫᱴᱮᱡ ᱫᱚ ᱦᱩᱭᱩᱜ ᱠᱟᱱ ᱛᱟᱭᱟ ᱞᱟᱹᱴᱩᱭᱤᱡ ᱫᱚ ᱜᱟᱭᱟᱥᱩᱫᱽᱫᱤᱱ ᱟᱱᱥᱟᱨᱤ᱾ ᱟᱪᱪᱷᱟ᱾ ᱟᱨ ᱚᱱᱟ ᱠᱷᱚᱱ ᱥᱮᱠᱮᱱᱰ ᱤᱡ ᱫᱚ ᱦᱮᱱᱟᱭᱟ ᱵᱚᱞᱮ ᱥᱟᱢᱥᱩᱫᱽᱫᱤᱱ ᱟᱱᱥᱟᱨᱤ᱾ ᱟᱪᱪᱷᱟ᱾ ᱟᱨ ᱚᱱᱟ ᱠᱷᱚᱱ ᱟᱨᱦᱚᱸ ᱥᱮᱠᱮᱱᱰ ᱤᱡ ᱦᱮᱱᱟᱭᱟ ᱵᱚᱞᱮ ᱟᱭᱟᱥᱩᱫᱽᱫᱤᱱ ᱟᱱᱥᱟᱨᱤ᱾ ᱟᱨ ᱚᱱᱟ ᱠᱷᱚᱱ ᱥᱮᱠᱮᱱᱰ ᱨᱮ ᱦᱮᱱᱟᱭᱟ ᱵᱚᱞᱮ ᱢᱚᱱᱤᱡᱩᱫᱽᱫᱤᱱ ᱟᱱᱥᱟᱨᱤ᱾ ᱟᱨ ᱚᱱᱟ ᱠᱷᱚᱱ ᱢᱚᱛᱞᱚᱵ ᱠᱟᱹᱴᱤᱡ ᱩᱛᱟᱹᱨᱤᱡ ᱠᱚᱲᱟ ᱫᱚ ᱦᱮᱱᱟᱭᱟ ᱛᱟᱢᱤᱡᱩᱫᱽᱫᱤᱱ ᱟᱱᱥᱟᱨᱤ᱾ ᱱᱩᱠᱩ ᱡᱚᱛᱚ, ᱦᱮᱸ, ᱡᱚᱛᱚ ᱢᱤᱞᱟᱹᱣ ᱠᱟᱛᱮ ᱟᱵᱮᱱ ᱥᱟᱶ ᱱᱚᱝᱠᱟᱱ ᱱᱟᱦᱟᱪᱟᱨ ᱠᱚ ᱠᱟᱹᱢᱤ ᱠᱮᱫᱟ᱾ ᱦᱮᱸ, ᱱᱚᱝᱠᱟᱱ ᱱᱟᱦᱟᱪᱟᱨ ᱠᱚ ᱠᱟᱹᱢᱤ ᱠᱮᱫᱟ᱾ ᱟᱫᱚ ᱫᱤᱥᱚᱢ ᱦᱚᱲ ᱴᱷᱮᱱ ᱱᱤᱭᱟᱹ ᱜᱮ ᱟᱥ ᱞᱤᱧ ᱫᱚᱦᱚᱭᱟ ᱵᱚᱞᱮ ᱡᱚᱞᱫ ᱥᱮ ᱡᱚᱞᱫ ᱟᱹᱞᱤᱧ ᱱᱮᱭᱟᱭ ᱞᱤᱧ ᱧᱟᱢ᱾ ᱵᱚᱞᱮ ᱟᱹᱞᱤᱧ ᱥᱚᱸᱜᱮ ᱚᱠᱟ ᱢᱟ ᱟᱨᱦᱚᱸ ᱮᱱᱛᱮᱫ ᱫᱟᱞ ᱜᱚᱡ ᱨᱮᱱᱟᱜ ᱫᱷᱟᱢᱠᱤ ᱠᱚ ᱮᱢ ᱠᱟᱜ ᱠᱷᱟᱡ, ᱩᱱᱠᱩ ᱫᱚ ᱡᱟᱦᱟᱸ ᱛᱤ ᱨᱮᱜᱮ ᱠᱚ ᱪᱤᱠᱟᱹ ᱫᱟᱲᱮᱭᱟᱜᱼᱟ ᱛᱚ, ᱟᱨ ᱱᱤᱛ ᱦᱟᱹᱵᱤᱡ ᱠᱳᱭ ᱥᱩᱱᱣᱟᱭ ᱜᱮ ᱵᱟᱝ ᱦᱩᱭ ᱠᱟᱱᱟ᱾ ᱤᱥᱠᱟ ᱢᱚᱛᱞᱚᱵ ᱦᱳ ᱥᱟᱠᱛᱮ ᱟᱹᱞᱤᱧ ᱢᱟ ᱚᱲᱟᱜ ᱠᱷᱚᱱ ᱦᱚᱸᱠᱚ ᱞᱟᱜᱟ ᱩᱰᱩᱠ ᱞᱤᱧᱟᱹ᱾ ᱟᱨ ᱠᱚ ᱫᱟᱜ, ᱦᱮᱸ, ᱪᱮᱫ ᱠᱚ ᱦᱩᱭᱩᱜᱼᱟ? ᱟᱨᱦᱚᱸ ᱚᱱᱟ ᱨᱮᱦᱚᱸ ᱚᱠᱚᱭ ᱵᱟᱲᱟᱭ, ᱡᱟᱵ ᱤᱱᱟᱹᱜ ᱜᱷᱚᱴᱱᱟ ᱦᱩᱭ ᱠᱟᱱᱟ ᱟᱹᱞᱤᱧ ᱥᱚᱸᱜᱮ, ᱚᱱᱟ ᱨᱮᱱᱟᱜ ᱠᱳᱭ ᱥᱩᱱᱣᱟᱭ ᱜᱮ ᱵᱟᱝ ᱦᱩᱭ ᱠᱟᱱᱟ᱾ ᱟᱜᱟᱨ ᱵᱟᱫᱽ ᱨᱮᱫᱚ ᱟᱨᱦᱚᱸ ᱫᱚ ᱚᱠᱚᱭ ᱠᱚ ᱫᱟᱞ ᱜᱚᱡ ᱞᱮᱱ ᱠᱷᱟᱡ ᱟᱨᱦᱚᱸ ᱪᱮᱫ ᱥᱩᱱᱣᱟᱭ ᱦᱩᱭᱩᱜᱼᱟ? ᱟᱹᱞᱤᱧ ᱢᱟᱞᱤᱧ ᱪᱟᱵᱟᱜ ᱠᱟᱱᱟ᱾ ᱟᱫᱚ ᱚᱱᱟᱜᱮ ᱫᱤᱥᱚᱢ ᱦᱚᱲ ᱥᱟᱞᱟᱜ ᱟᱥᱤᱧ ᱫᱚᱦᱚᱭᱮᱫᱟ ᱵᱚᱞᱮ ᱡᱚᱞᱫ ᱥᱮ ᱡᱚᱞᱫ ᱤᱧ ᱱᱮᱭᱟᱭ ᱫᱮᱞᱟᱣᱟᱹᱧ ᱯᱮ᱾ ᱱᱮᱭᱟᱭ ᱡᱮᱢᱚᱱᱮᱢ ᱧᱟᱢ᱾ ᱛᱚ ᱱᱚᱜᱼᱚᱭ ᱱᱚᱝᱠᱟ ᱫᱤᱥᱚᱢ ᱦᱚᱲ ᱴᱷᱮᱱ ᱱᱚᱣᱟ ᱟᱥᱮ ᱫᱚᱦᱚ ᱠᱮᱫᱟ᱾ ᱟᱨ ᱱᱚᱣᱟ ᱠᱚ ᱱᱩᱭᱟᱜ ᱫᱩᱠᱷᱟᱹᱞᱤ ᱠᱟᱛᱷᱟ ᱟᱸᱡᱚᱢ ᱠᱟᱛᱮ ᱟᱯᱮ ᱫᱤᱥᱚᱢ ᱨᱮᱱ ᱦᱚᱲ ᱟᱯᱮᱭᱟᱜ ᱨᱟᱭ ᱪᱮᱫ ᱪᱮᱫ ᱠᱚ ᱢᱮᱱᱟᱜᱼᱟ, ᱚᱱᱟ ᱨᱟᱭ ᱟᱯᱮ ᱠᱚᱢᱮᱱᱴ ᱵᱚᱠᱥ ᱨᱮ ᱡᱟᱹᱨᱩᱲ ᱯᱮ ᱮᱢ ᱛᱟᱵᱚᱱᱟ᱾ ᱱᱚᱣᱟ ᱠᱚ ᱟᱯᱮᱭᱟᱜ ᱨᱟᱭ ᱛᱟᱺᱜᱤ ᱛᱟᱲᱟᱜ ᱨᱮ ᱛᱮᱦᱮᱧ ᱚᱱᱛᱚᱨ ᱟᱹᱨᱥᱤ ᱛᱟᱦᱮᱱᱟ᱾ ᱟᱨ ᱛᱮᱦᱮᱧᱟᱜ ᱱᱚᱣᱟ ᱫᱩᱠᱷᱟᱹᱞᱤ ᱠᱷᱚᱵᱚᱨ ᱥᱟᱶ ᱛᱮᱜᱮ ᱛᱮᱦᱮᱧᱟᱜ ᱱᱚᱣᱟ ᱠᱷᱚᱵᱚᱨ ᱫᱚ ᱱᱚᱰᱮ ᱜᱮ ᱠᱮᱪᱮᱫ ᱦᱟᱛᱟᱲ ᱠᱟᱜ ᱠᱟᱱᱟᱭ, ᱢᱩᱪᱟᱹᱫ ᱦᱟᱛᱟᱲ ᱠᱟᱜ ᱠᱟᱱᱟ᱾ ᱟᱨ ᱡᱟᱦᱟᱸᱭ ᱜᱮ ᱱᱚᱝᱠᱟᱱᱟᱜ ᱠᱷᱚᱵᱚᱨ ᱵᱟᱲᱟᱭ ᱞᱟᱹᱜᱤᱫ, ᱧᱮᱞ ᱞᱟᱹᱜᱤᱫ ᱚᱱᱛᱚᱨ ᱟᱹᱨᱥᱤ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱫᱟᱨᱟᱭ ᱠᱟᱱ ᱴᱷᱟᱶ ᱨᱮ, ᱫᱟᱨᱟᱭ ᱠᱟᱱ ᱚᱠᱛᱚ ᱨᱮ ᱱᱚᱝᱠᱟ ᱜᱮ ᱟᱵᱚᱭ ᱩᱫᱩᱜ ᱥᱚᱫᱚᱨ ᱟᱵᱚᱱᱟ, ᱚᱱᱛᱚᱨ ᱟᱹᱨᱥᱤ ᱥᱟᱶ ᱨᱮ ᱛᱟᱦᱮᱱᱟ᱾ ᱢᱟ ᱛᱮᱦᱮᱧ ᱫᱚ ᱱᱤᱱᱟᱹᱜ ᱜᱮ, ᱡᱚᱛᱚ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾